ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱫᱩᱞᱟᱹᱲ ᱟᱨ ᱩᱱᱤᱭᱟᱜ ᱢᱚᱱᱮ ᱡᱚᱝ ᱫᱚ ᱟᱡ ᱨᱮᱱ ᱵᱤᱥᱣᱟᱹᱥᱤ ᱠᱚ ᱞᱟᱹᱜᱤᱫ, ᱚᱠᱚᱭ ᱟᱡ ᱨᱮᱠᱚ ᱯᱟᱹᱛᱭᱟᱹᱜ ᱠᱟᱱ, ᱩᱱᱠᱩ ᱨᱮ ᱢᱮᱱᱟᱜᱼᱟ᱾ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ ᱡᱚᱛᱚ ᱠᱚ᱾ ᱡᱤᱥᱩ ᱢᱟᱨᱟᱝ, ᱡᱟᱭ ᱢᱟᱹᱥᱤ ᱠᱤ᱾ ᱟᱫᱚ ᱯᱨᱚᱵᱷᱩᱣᱟᱜ ᱵᱟᱵᱚᱛ ᱨᱮ ᱥᱮ ᱤᱥᱥᱚᱨ ᱵᱟᱵᱚᱛ ᱨᱮ, ᱩᱱᱤᱭᱟᱜ ᱠᱟᱛᱷᱟ ᱵᱟᱵᱚᱛ ᱨᱮ ᱚᱠᱚᱭ ᱠᱚᱠᱚ ᱦᱩᱫᱤᱥ ᱫᱟ, ᱥᱮᱛᱟᱜ ᱠᱷᱚᱡ ᱠᱚ ᱪᱤᱱᱛᱟᱹᱜ ᱠᱟᱱᱟ, ᱥᱟᱹᱨᱤᱜᱮ ᱤᱥᱥᱚᱨ ᱵᱟᱵᱟ ᱫᱚ ᱩᱱᱠᱩ ᱞᱟᱹᱜᱤᱫ ᱟᱭᱟᱜ ᱫᱩᱞᱟᱹᱲ ᱮ ᱥᱚᱫᱚᱨ ᱫᱟ᱾ ᱟᱨ ᱚᱱᱟ ᱫᱩᱞᱟᱹᱲ ᱫᱚ ᱟᱠᱚᱣᱟᱜ ᱠᱟᱹᱢᱤ ᱥᱮᱫ ᱞᱮᱠᱟ ᱛᱮᱠᱚ ᱥᱚᱫᱚᱨ ᱫᱟ᱾ ᱪᱮᱫ ᱞᱮᱠᱟ? ᱩᱱᱤᱭᱟᱜ ᱠᱟᱛᱷᱟ ᱟᱸᱡᱚᱢ ᱞᱟᱹᱜᱤᱫ ᱥᱮᱛᱟᱜ ᱠᱷᱚᱡ ᱮ ᱦᱩᱫᱤᱥ ᱵᱟᱲᱟᱭ ᱠᱟᱱᱟ ᱥᱮ ᱟᱭᱟᱜ ᱠᱟᱹᱢᱤ ᱥᱮᱫ ᱞᱮᱠᱟᱛᱮᱭ ᱯᱩᱨᱟᱹᱣ ᱫᱟ᱾ ᱟᱫᱚ ᱯᱟᱥᱮᱡ ᱚᱱᱟ ᱠᱚ ᱢᱩᱫᱽ ᱨᱮᱱ ᱟᱢ ᱦᱚᱸ ᱠᱟᱱᱟᱢ᱾ ᱚᱱᱟ ᱠᱟᱛᱷᱟ, ᱩᱱᱤᱭᱟᱜ ᱫᱩᱞᱟᱹᱲ ᱟᱢᱮᱢ ᱦᱩᱫᱤᱥ ᱫᱟ, ᱩᱱᱤᱭᱟᱜ ᱠᱟᱛᱷᱟ ᱠᱚ ᱪᱮᱫ ᱡᱚᱝ ᱞᱟᱹᱜᱤᱫ ᱮᱢ ᱢᱚᱱᱮ ᱡᱚᱝ ᱫᱟ, ᱥᱮ ᱵᱟᱹᱲᱛᱤ ᱟᱨ ᱵᱟᱹᱲᱛᱤ ᱢᱤᱫᱴᱮᱡ ᱢᱟᱹᱥᱤ ᱵᱚᱭᱦᱟ ᱢᱤᱥᱨᱟ ᱫᱚ ᱚᱠᱚᱭ ᱤᱥᱥᱚᱨᱟᱜ ᱦᱚᱨ ᱨᱮᱭ ᱛᱟᱲᱟᱢᱮᱫ ᱠᱟᱱ, ᱩᱱᱤ ᱫᱚ ᱥᱮᱛᱟᱜ ᱠᱷᱚᱡ ᱮ ᱠᱩᱨᱩᱢᱩᱴᱩᱭᱟ ᱥᱮ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱪᱤᱨᱚ ᱡᱤᱵᱚᱱᱮ ᱦᱩᱫᱤᱥᱟ, ᱫᱤᱱᱟᱹᱢ ᱜᱮ ᱦᱩᱫᱤᱥᱟ, ᱤᱥᱥᱚᱨᱟᱜ ᱠᱟᱛᱷᱟ ᱠᱚ ᱤᱧ ᱫᱚᱧ ᱪᱮᱫ ᱡᱚᱝᱟ᱾ ᱡᱟᱦᱟᱸ ᱛᱤᱱᱟᱹᱜ ᱯᱟᱲᱦᱟᱜ ᱤᱡ ᱠᱟᱱ ᱜᱮ, ᱟᱹᱰᱤ ᱰᱷᱮᱨᱮ ᱯᱟᱲᱦᱟᱣ ᱠᱟᱜ ᱨᱮᱦᱚᱸ, ᱟᱭᱟᱜ ᱯᱟᱲᱦᱟᱣ ᱨᱮᱫᱚ ᱵᱟᱭ ᱵᱷᱚᱨᱥᱟᱜᱼᱟ᱾ ᱟᱭᱢᱟ ᱩᱛᱟᱹᱨ ᱢᱮᱱᱟᱜ ᱛᱟᱭ ᱨᱮᱦᱚᱸ, ᱚᱱᱟ ᱟᱭᱟᱜ ᱢᱮᱱᱟᱜ ᱛᱮᱫ ᱨᱮᱫᱚ ᱵᱟᱭ ᱵᱷᱚᱨᱥᱟᱜᱼᱟ᱾ ᱤᱥᱥᱚᱨᱟᱜ ᱠᱟᱛᱷᱟ ᱨᱮ ᱟᱥ ᱟᱨ ᱵᱷᱚᱨᱥᱟ ᱛᱟᱦᱮᱱ ᱛᱟᱭᱟ᱾ ᱟᱫᱚ ᱛᱤᱦᱤᱧ ᱟᱢ ᱦᱚᱸ ᱟᱹᱰᱤ ᱵᱷᱟᱹᱜᱟᱱᱤᱡ ᱠᱟᱱᱟᱢ, ᱩᱱᱤᱭᱟᱜ ᱠᱟᱛᱷᱟ ᱵᱟᱵᱚᱛ ᱨᱮᱢ ᱦᱩᱫᱤᱥ ᱫᱟ ᱟᱨᱮᱢ ᱪᱮᱫ ᱡᱚᱝ ᱞᱟᱹᱜᱤᱫ᱾ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮᱵᱚᱱ ᱪᱮᱫᱟ, ᱵᱚᱞᱮ ᱤᱥᱥᱚᱨ ᱵᱟᱵᱟᱣᱟᱜ ᱠᱟᱛᱷᱟ ᱠᱚᱫᱚ ᱛᱤᱦᱤᱧ ᱟᱵᱚ ᱞᱟᱹᱜᱤᱫ, ᱟᱡ ᱨᱮᱱ ᱵᱤᱥᱣᱟᱹᱥᱤ ᱠᱚ ᱞᱟᱹᱜᱤᱫ, ᱟᱡ ᱨᱮᱱ ᱪᱮᱞᱟ ᱠᱚ ᱞᱟᱹᱜᱤᱫ, ᱟᱡ ᱨᱮᱱ ᱜᱤᱫᱽᱨᱟᱹ ᱠᱚ ᱞᱟᱹᱜᱤᱫ, ᱚᱠᱚᱭ ᱟᱡ ᱠᱚ ᱯᱟᱸᱡᱟᱭᱮᱫᱮ ᱠᱟᱱ, ᱩᱱᱠᱩ ᱞᱟᱹᱜᱤᱫ ᱪᱮᱫ ᱠᱚ ᱠᱟᱱᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮᱭᱟ ᱟᱨ ᱟᱯᱱᱟᱨ ᱨᱮᱱ ᱵᱟᱵᱟᱧᱪᱟᱣᱤᱡ ᱢᱮᱱᱛᱮ ᱠᱚ ᱟᱛᱟᱝ ᱠᱮᱫᱮᱭᱟ, ᱦᱚᱨᱚᱜ ᱠᱮᱫᱮᱭᱟ ᱠᱚ, ᱮᱠᱮᱱ ᱩᱱᱠᱩ ᱞᱟᱹᱜᱤᱫ ᱠᱟᱱᱟ᱾ ᱟᱨ ᱚᱠᱚᱭ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱟᱯᱱᱟᱨᱟᱜ ᱢᱚᱱ ᱚᱱᱛᱚᱨ ᱨᱮᱠᱚ ᱫᱚᱦᱚᱭᱮᱫᱟ, ᱮᱠᱮᱱ ᱩᱱᱠᱩ ᱞᱟᱹᱜᱤᱫ ᱠᱟᱱᱟ᱾ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱᱟᱢ, ᱛᱚᱵᱮ ᱟᱢ ᱴᱷᱮᱱ ᱱᱮᱦᱚᱨ ᱢᱮᱱᱟᱜ, ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱟᱨ ᱵᱟᱠᱷᱟᱡ ᱤᱧ ᱞᱟᱹᱭ ᱠᱮᱵᱚᱱᱟ, ᱵᱟᱰᱟᱭ ᱦᱚᱪᱚ ᱵᱚᱱᱟᱹᱧ, ᱤᱥᱥᱚᱨᱟᱜ ᱠᱟᱛᱷᱟ ᱫᱚ ᱢᱤᱢᱤᱫ ᱢᱟᱱᱣᱟ ᱠᱚ ᱞᱟᱹᱜᱤᱫ ᱠᱟᱱᱟ᱾ ᱚᱱᱟ ᱠᱟᱛᱷᱟ ᱛᱮ ᱵᱟᱧᱪᱟᱣ ᱠᱚ ᱧᱟᱢ ᱮᱫᱟ, ᱚᱱᱟ ᱠᱟᱛᱷᱟ ᱛᱮ ᱪᱟᱸᱜᱟᱭ ᱠᱚ ᱧᱟᱢ ᱮᱫᱟ, ᱚᱱᱟ ᱠᱟᱛᱷᱟ ᱛᱮ ᱜᱷᱟᱨᱚᱸᱡᱽ ᱨᱮ ᱥᱩᱞᱩᱠ ᱦᱤᱡᱩᱜ ᱠᱟᱱᱟ, ᱚᱱᱟ ᱠᱟᱛᱷᱟ ᱛᱮ ᱡᱤᱛᱟᱹᱣ ᱠᱚ ᱧᱟᱢ ᱮᱫᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ ᱟᱨ ᱵᱩᱡᱷᱟᱹᱣ ᱢᱮ᱾ ᱫᱮᱞᱟ, ᱡᱮᱢᱚᱱᱤᱧ ᱞᱟᱹᱭᱟᱫ ᱵᱚᱱ ᱛᱟᱦᱮᱸᱧᱟ, ᱛᱮᱦᱮᱧᱟᱜ ᱵᱷᱤᱰᱤᱭᱳ ᱨᱮᱭᱟᱜ ᱠᱟᱛᱷᱟ ᱠᱚᱵᱚᱱ ᱪᱮᱫᱟ, ᱥᱚᱥᱛᱚᱨ ᱠᱷᱚᱡ ᱛᱮᱦᱮᱧ ᱟᱵᱚ ᱵᱚᱱ ᱪᱮᱫ ᱡᱚᱝᱟ, ᱚᱱᱟ ᱫᱚ ᱟᱵᱚ ᱞᱟᱹᱜᱤᱫ ᱪᱮᱫ ᱥᱤᱠᱷᱟᱹᱣᱱᱟᱭ ᱮᱢ ᱮᱫᱟ᱾ ᱟᱫᱚ ᱛᱮᱦᱮᱧᱟᱜ ᱵᱷᱤᱰᱤᱭᱳ ᱨᱮᱭᱟᱜ ᱟᱥᱚᱞ ᱴᱚᱯᱤᱠ ᱥᱮ ᱟᱥᱚᱞ ᱵᱚᱦᱚᱜ ᱠᱟᱛᱷᱟ ᱫᱚ ᱠᱟᱱᱟ, ᱱᱚᱣᱟ ᱠᱚ ᱢᱚᱬᱮ ᱨᱚᱠᱚᱢᱟᱜ ᱠᱟᱹᱭ ᱨᱮ ᱥᱮ ᱠᱟᱹᱢᱤ ᱨᱮ ᱥᱮ ᱠᱟᱹᱭ, ᱱᱚᱣᱟ ᱠᱚ ᱢᱚᱬᱮ ᱨᱚᱠᱚᱢᱟᱜ ᱠᱟᱹᱭ ᱜᱷᱟᱹᱴ ᱨᱮ ᱚᱠᱚᱭ ᱢᱮᱱᱟᱭᱟ, ᱩᱱᱤ ᱫᱚ ᱥᱤᱨᱢᱟ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱚᱱᱠᱟ ᱵᱟᱭᱵᱮᱞᱮ ᱪᱮᱛᱟᱣᱮᱫ ᱵᱚᱱ ᱠᱟᱱᱟ᱾ ᱢᱮᱛᱟᱜ ᱢᱮ, ᱛᱮᱦᱮᱧ ᱥᱚᱱᱚᱛ ᱥᱚᱥᱛᱚᱨ ᱯᱩᱛᱷᱤ ᱵᱟᱭᱵᱮᱞ ᱟᱵᱚᱭ ᱪᱮᱛᱟᱣᱮᱫ ᱵᱚᱱ ᱠᱟᱱᱟ, ᱱᱚᱣᱟ ᱠᱚ ᱢᱚᱬᱮ ᱜᱚᱴᱮᱡ ᱠᱟᱹᱢᱤ ᱨᱮ ᱚᱠᱟ ᱫᱚ ᱛᱮᱦᱮᱧ ᱧᱮᱞᱚᱜᱚᱜ ᱠᱟᱱ, ᱱᱚᱣᱟ ᱠᱚ ᱢᱚᱬᱮ ᱜᱚᱴᱮᱡ ᱠᱟᱹᱢᱤ ᱨᱮ ᱡᱟᱦᱟᱸᱭ ᱢᱮᱱᱟᱭ ᱠᱷᱟᱱ ᱥᱮ ᱪᱤᱠᱟᱭᱫᱟ, ᱩᱱᱤ ᱫᱚ ᱥᱤᱨᱢᱟ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱪᱮᱫᱟᱜ ᱛᱮ ᱚᱱᱟ ᱵᱟᱹᱲᱤᱡ ᱠᱟᱹᱢᱤ ᱥᱮᱫ, ᱚᱱᱟ ᱵᱟᱹᱲᱤᱡ ᱠᱟᱹᱢᱤ ᱨᱮᱭᱟᱜ ᱠᱩᱲᱟᱹᱭ ᱠᱚᱫᱚ ᱩᱱᱤ ᱚᱨ ᱛᱟᱭᱱᱚᱢᱮᱭᱟ ᱟᱨ ᱩᱱᱤ ᱵᱟᱭ ᱞᱟᱦᱟ ᱫᱟᱲᱮᱭᱟᱜᱼᱟ ᱟᱨ ᱩᱱᱤᱭᱟᱜ ᱡᱤᱭᱚᱱ ᱨᱮᱫᱚ ᱫᱩᱠ ᱟᱨ ᱠᱚᱥᱴᱚ ᱟᱨ ᱢᱩᱥᱠᱤᱞ ᱜᱮ ᱢᱮᱱᱟᱜᱼᱟ᱾ ᱟᱫᱚ ᱛᱚᱵᱮ ᱫᱮᱞᱟ ᱛᱮᱦᱮᱧ ᱚᱱᱟ ᱵᱟᱵᱚᱛ ᱨᱮᱵᱚᱱ ᱵᱟᱰᱟᱭᱟ᱾ ᱟᱨ ᱱᱤᱭᱟᱹ ᱚᱠᱛᱮ ᱨᱮ ᱟᱢ ᱴᱷᱮᱡ ᱦᱚᱸ ᱵᱟᱭᱵᱮᱞ ᱢᱮᱱᱟᱜ ᱠᱷᱟᱡ, ᱟᱢ ᱦᱚᱸ ᱢᱟ ᱧᱟᱢ ᱠᱟᱢ, ᱟᱨ ᱵᱟᱝᱠᱷᱟᱡ ᱚᱞ ᱫᱚᱦᱚ ᱠᱟᱢ, ᱟᱨ ᱵᱟᱝᱠᱷᱟᱡ ᱫᱤᱥᱟᱹ ᱫᱚᱦᱚ ᱠᱟᱜ ᱢᱮ, ᱟᱢ ᱟᱹᱰᱤ ᱢᱚᱡᱽ ᱛᱮᱢ ᱵᱩᱡᱷᱟᱹᱣ ᱫᱟᱲᱮᱭᱟᱜᱼᱟ᱾ ᱯᱟᱹᱦᱤᱞᱟᱜ ᱫᱚ ᱠᱟᱱᱟ ᱫᱷᱟᱹᱨᱛᱤ ᱨᱮᱭᱟᱜ ᱠᱚ ᱫᱩᱞᱟᱹᱲ᱾ ᱢᱟᱛᱷᱟᱭ ᱵᱷᱟᱜᱮ ᱥᱚᱢᱵᱟᱫ 6 ᱦᱟᱹᱴᱤᱧ 24 ᱠᱟᱹᱞᱤ ᱨᱮ ᱟᱵᱚ ᱯᱩᱥᱴᱟᱹᱣ ᱛᱮ ᱢᱮᱛᱟᱣᱟᱵᱚᱱ ᱠᱟᱱᱟ, ᱚᱠᱚᱭ ᱫᱷᱟᱹᱨᱛᱤ ᱨᱮᱭᱟᱜ ᱮ ᱫᱩᱞᱟᱹᱲᱮᱫ ᱠᱟᱱ, ᱢᱮᱛᱟᱜ ᱢᱮ, ᱚᱱᱟ ᱯᱟᱴ ᱨᱮ ᱚᱞ ᱢᱮᱱᱟᱜᱼᱟ, ᱚᱠᱚᱭ ᱦᱚᱸ ᱵᱟᱨᱭᱟ ᱠᱤᱥᱟᱹᱬ ᱴᱷᱮᱱ ᱫᱚ ᱵᱟᱭ ᱠᱷᱟᱴᱟᱣ ᱫᱟᱲᱮ ᱠᱚᱜᱼᱟ᱾ ᱢᱤᱫᱴᱮᱡ ᱫᱚᱭ ᱠᱩᱥᱤ ᱦᱚᱪᱚᱭᱮᱭᱟ ᱟᱨ ᱫᱚᱥᱟᱨᱤᱡ ᱫᱚᱭ ᱨᱟᱸᱜᱟᱜᱼᱟ᱾ ᱟᱨ ᱥᱮ ᱚᱠᱚᱭ ᱦᱚᱸ ᱵᱟᱨᱭᱟ ᱞᱟᱹᱣᱠᱟᱹ ᱨᱮ ᱫᱮᱡ ᱠᱟᱛᱮ ᱫᱚ ᱢᱤᱫ ᱦᱟᱱᱟ ᱯᱟᱨᱚᱢ ᱴᱷᱟᱹᱭ ᱥᱮ ᱦᱟᱱᱟ ᱱᱟᱠᱷᱟ ᱫᱚ ᱵᱟᱭ ᱯᱟᱨᱚᱢ ᱫᱟᱲᱮᱭᱟᱜᱼᱟ᱾ ᱢᱤᱫᱴᱮᱡ ᱞᱟᱹᱣᱠᱟᱹ ᱫᱚ ᱦᱟᱱᱛᱮ ᱪᱟᱞᱟᱜᱼᱟ, ᱢᱤᱫᱴᱮᱡ ᱫᱚ ᱱᱟᱛᱮ ᱪᱟᱞᱟᱜᱼᱟ, ᱩᱱᱤ ᱫᱚᱭ ᱧᱩᱨᱩᱜᱼᱟ᱾ ᱚᱱᱠᱟ ᱜᱮ ᱢᱮᱱᱫᱟ, ᱫᱷᱟᱹᱨᱛᱤ ᱨᱮᱭᱟᱜ ᱫᱷᱚᱱ ᱫᱚᱞᱚᱛ ᱠᱚ ᱫᱩᱞᱟᱹᱲ ᱟᱨ ᱤᱥᱥᱚᱨ ᱦᱚᱸᱭ ᱫᱩᱞᱟᱹᱲᱤ, ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱛᱮ ᱩᱱᱤᱭᱟᱜ ᱢᱚᱱ ᱫᱚ ᱫᱷᱚᱱ ᱥᱮᱫ ᱪᱟᱞᱟᱜ ᱛᱟᱭᱟ, ᱫᱷᱚᱱ ᱥᱚᱢᱯᱚᱛᱛᱤ ᱥᱮᱫ ᱪᱟᱞᱟᱜ ᱛᱟᱭᱟ᱾ ᱟᱫᱚ ᱛᱤᱦᱤᱧ ᱚᱠᱚᱭ ᱱᱚᱣᱟ ᱥᱟᱝᱥᱟᱨᱤᱠ ᱨᱮᱭᱟᱜ ᱡᱤᱱᱤᱥ, ᱱᱚᱣᱟ ᱫᱷᱟᱹᱨᱛᱤ ᱨᱮᱭᱟᱜ, ᱢᱮᱛᱟᱜ ᱢᱮ, ᱫᱷᱚᱱ ᱫᱚᱞᱚᱛ ᱠᱚ, ᱜᱟᱹᱰᱤ ᱠᱚᱧ ᱦᱟᱛᱟᱣᱟ, ᱚᱲᱟᱜ ᱤᱧ ᱵᱮᱱᱟᱣᱟ, ᱵᱷᱟᱹᱜᱤ ᱵᱷᱟᱹᱜᱤᱭᱟᱜ ᱡᱤᱱᱤᱥ ᱠᱚᱧ ᱦᱟᱛᱟᱣᱟ, ᱟᱞᱮ ᱚᱲᱟᱜ ᱨᱮ ᱟᱭᱢᱟ ᱩᱛᱟᱹᱨ ᱨᱚᱠᱚᱢᱟᱜ ᱡᱤᱱᱤᱥ ᱠᱚᱧ ᱦᱟᱛᱟᱣᱟ, ᱟᱨ ᱚᱱᱟ ᱠᱚ ᱤᱧᱤᱧ ᱤᱥᱛᱮᱢᱟᱞᱟ, ᱚᱱᱟ ᱠᱚ ᱤᱧᱤᱧ ᱞᱟᱲᱪᱟᱲᱟ, ᱟᱨ ᱤᱧᱟᱹᱜ ᱥᱩᱠ ᱥᱚᱢᱯᱚᱱ ᱡᱤᱭᱚᱱᱤᱧ ᱠᱷᱮᱢᱟᱣᱟ᱾ ᱚᱠᱚᱭ ᱱᱚᱝᱠᱟ ᱫᱷᱟᱹᱨᱛᱤ ᱵᱟᱵᱚᱛ ᱨᱮ ᱟᱭᱟᱜ ᱢᱚᱱ ᱢᱚᱛᱞᱚᱵ ᱮ ᱞᱟᱜᱟᱣᱮᱫ ᱠᱟᱱ, ᱩᱱᱤ ᱫᱚ ᱵᱩᱡᱷᱟᱹᱣ ᱢᱮ, ᱥᱤᱨᱢᱟ ᱥᱮᱱᱟᱜ ᱫᱚ ᱵᱟᱭ ᱦᱩᱫᱤᱥ ᱫᱟᱲᱮᱭᱟᱜᱼᱟ᱾ ᱟᱨ ᱥᱤᱨᱢᱟ ᱨᱟᱡᱽ ᱛᱮ ᱵᱚᱞᱚᱜ ᱠᱷᱚᱡ ᱫᱚ ᱩᱱᱤ ᱫᱚᱭ ᱵᱚᱧᱪᱤᱛᱚᱜᱼᱟ, ᱩᱱᱤ ᱫᱚ ᱯᱟᱹᱥᱩᱲᱚᱜᱼᱟᱭ, ᱵᱟᱭ ᱵᱚᱞᱚ ᱫᱟᱲᱮᱭᱟᱜᱼᱟ᱾ ᱛᱮ ᱩᱱᱤᱭᱟᱜ ᱦᱩᱫᱤᱥ ᱠᱚᱫᱚ ᱫᱷᱟᱹᱨᱛᱤ ᱨᱮᱭᱟᱜ ᱨᱮ ᱢᱮᱱᱟᱜ ᱛᱟᱭᱟ᱾ ᱟᱫᱚ ᱛᱤᱦᱤᱧ ᱱᱚᱝᱠᱟᱱ ᱠᱚ ᱟᱹᱰᱤ ᱟᱭᱢᱟ ᱩᱛᱟᱹᱨ ᱠᱚ ᱧᱟᱢᱚᱜᱚᱜ ᱠᱟᱱᱟ᱾ ᱟᱭᱢᱟ ᱠᱚ ᱧᱮᱞᱚᱜᱚᱜ ᱠᱟᱱᱟ᱾ ᱵᱤᱥᱣᱟᱹᱥᱤ ᱠᱚ ᱢᱩᱫᱽ ᱨᱮᱦᱚᱸ ᱟᱹᱰᱤ ᱟᱭᱢᱟ ᱩᱛᱟᱹᱨ ᱛᱮᱦᱮᱧ ᱱᱚᱝᱠᱟ ᱢᱮᱱᱟᱜ ᱠᱚᱣᱟ, ᱚᱠᱚᱭ ᱫᱚ ᱥᱮᱨᱢᱟ ᱨᱮᱭᱟᱜ ᱠᱚ ᱦᱩᱫᱤᱥ ᱵᱟᱹᱜᱤ ᱠᱟᱛᱮ ᱛᱷᱚᱲᱟ ᱦᱚᱸ ᱚᱱᱛᱮ ᱫᱚ ᱢᱚᱱᱮ ᱡᱚᱝ ᱫᱚ ᱵᱟᱹᱱᱩᱜ ᱛᱟᱠᱚᱣᱟ᱾ ᱮᱠᱮᱱ ᱫᱷᱟᱹᱨᱛᱤ ᱨᱮᱭᱟᱜ ᱵᱟᱵᱚᱛ ᱨᱮᱜᱮ ᱥᱮᱛᱟᱜ ᱠᱷᱚᱱ ᱮ ᱦᱩᱫᱤᱥ ᱫᱟ, ᱪᱤᱠᱟᱛᱮ ᱜᱟᱹᱰᱤᱧ ᱠᱤᱨᱤᱧᱟ, ᱪᱤᱠᱟᱛᱮ ᱵᱷᱟᱜᱮ ᱠᱤᱪᱨᱤᱡ ᱤᱧ ᱠᱤᱨᱤᱧᱟ, ᱪᱤᱠᱟᱛᱮ ᱤᱧ ᱫᱚ ᱱᱟᱣᱟ ᱢᱚᱡᱽ ᱡᱚᱢᱟᱜ ᱤᱧ ᱠᱤᱨᱤᱧᱟ, ᱪᱤᱠᱟᱛᱮ ᱤᱧ ᱫᱚ ᱢᱚᱡᱽ ᱚᱲᱟᱜ ᱤᱧ ᱵᱮᱱᱟᱣᱟ, ᱪᱤᱠᱟᱛᱮ ᱤᱧ ᱫᱚ ᱥᱩᱠ ᱥᱚᱢᱯᱚᱱᱱᱚ ᱡᱤᱭᱚᱱ ᱦᱩᱭᱩᱜ ᱛᱤᱧᱟᱹ, ᱪᱤᱠᱟᱛᱮ ᱟᱞᱮ ᱚᱲᱟᱜ ᱵᱟᱜᱟᱞ ᱨᱮ ᱚᱠᱚᱭ ᱠᱚ ᱚᱲᱟᱜ ᱠᱟᱜ ᱩᱱᱠᱩ ᱠᱷᱚᱡ ᱞᱟᱹᱴᱩᱣᱟᱜ ᱤᱧ ᱚᱲᱟᱜᱟ, ᱩᱱᱠᱩᱣᱟᱜ ᱜᱟᱹᱰᱤ ᱠᱷᱚᱡ ᱤᱧ ᱦᱚᱸ ᱢᱚᱡᱟᱜ ᱜᱟᱹᱰᱤᱧ ᱦᱟᱛᱟᱣᱟ, ᱦᱟᱹᱱᱤᱭᱟᱜ ᱠᱷᱚᱡ ᱦᱚᱸ ᱛᱮᱦᱮᱧ ᱢᱚᱡᱟᱜ ᱤᱧ ᱦᱟᱛᱟᱣᱟ᱾ ᱚᱱᱠᱟ ᱚᱱᱠᱟ ᱵᱟᱵᱚᱛ ᱨᱮᱜᱮ ᱩᱱᱤ ᱫᱚ ᱦᱩᱫᱤᱥ ᱛᱮᱜᱮᱭ ᱛᱟᱦᱮᱱ ᱠᱟᱱᱟ᱾ ᱚᱱᱟ ᱤᱭᱟᱹᱛᱮ ᱩᱱᱤ ᱫᱚ ᱥᱚᱢᱚᱭ ᱟᱨ ᱚᱠᱛᱮ ᱜᱚᱴᱟ ᱫᱤᱱ ᱵᱟᱭ ᱧᱟᱢᱟ ᱤᱥᱥᱚᱨ ᱵᱟᱵᱟ ᱵᱟᱵᱚᱛ ᱨᱮ ᱦᱩᱫᱤᱥ ᱞᱟᱹᱜᱤᱫ, ᱥᱟᱹᱨᱤᱭᱟᱜ ᱵᱟᱵᱚᱛ ᱨᱮ ᱦᱩᱫᱤᱥ ᱞᱟᱹᱜᱤᱫ, ᱵᱟᱵᱟᱧᱪᱟᱣᱤᱡ ᱵᱟᱵᱚᱛ ᱨᱮ ᱦᱩᱫᱤᱥ ᱞᱟᱹᱜᱤᱫ᱾ ᱟᱭᱟᱜ ᱢᱚᱱ ᱚᱱᱛᱚᱨ ᱠᱚ ᱵᱟᱭ ᱥᱟᱯᱷᱟᱭ ᱛᱟᱭᱟ ᱟᱨ ᱚᱱᱛᱮ ᱦᱩᱫᱤᱥ ᱵᱟᱭ ᱤᱫᱤᱭᱟ᱾ ᱟᱫᱚ ᱱᱚᱜᱼᱚ ᱱᱚᱝᱠᱟᱱ ᱠᱚᱫᱚ ᱚᱱᱟ ᱥᱮᱨᱢᱟ ᱨᱟᱡᱽ ᱨᱮᱫᱚ ᱵᱟᱠᱚ ᱵᱚᱞᱚ ᱫᱟᱲᱮᱭᱟᱜᱼᱟ᱾ ᱪᱮᱫᱟᱜ ᱛᱮ ᱫᱷᱟᱹᱨᱛᱤ ᱨᱮᱭᱟᱜ ᱨᱮᱜᱮ ᱩᱱᱤᱭᱟᱜ ᱦᱩᱫᱤᱥ ᱠᱚᱫᱚ ᱢᱤᱫ ᱨᱚᱠᱚᱢ ᱛᱟᱦᱮᱱ ᱠᱟᱱ ᱛᱟᱭᱟ᱾ ᱟᱫᱚ ᱛᱤᱦᱤᱧ ᱟᱢ ᱪᱮᱫ ᱞᱮᱠᱟᱱᱤᱡ ᱠᱟᱱᱟᱢ, ᱟᱢ ᱦᱩᱫᱤᱥ ᱢᱮ᱾ ᱫᱮᱞᱟ ᱫᱚᱥᱟᱨᱟᱜ ᱵᱚᱱ ᱵᱟᱰᱟᱭᱟ, ᱚᱠᱚᱭ ᱫᱚ ᱚᱱᱟ ᱠᱟᱹᱢᱤ ᱨᱮ ᱢᱮᱱᱟᱜ ᱠᱚ ᱠᱷᱟᱡ ᱥᱮ ᱚᱱᱠᱟᱱᱟᱜ ᱠᱟᱹᱢᱤ ᱨᱮ ᱢᱮᱱᱟᱭ ᱠᱷᱟᱡ, ᱩᱱᱤ ᱫᱚ ᱥᱮᱨᱢᱟ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱯᱟᱹᱦᱤᱞ ᱠᱚᱨᱤᱱᱛᱷᱤ 6 ᱦᱟᱹᱴᱤᱧ ᱟᱨ 18 ᱠᱟᱹᱞᱤ ᱞᱮᱠᱟᱛᱮᱭ ᱢᱮᱱᱫᱟ, ᱞᱚᱴ ᱜᱷᱩᱴᱤ ᱠᱷᱚᱱ ᱧᱤᱨ ᱡᱚᱝ ᱯᱮ, ᱢᱤᱫ ᱠᱤ ᱢᱤᱫ ᱠᱟᱹᱭ ᱚᱱᱮ ᱦᱚᱲ ᱠᱚ ᱠᱟᱹᱢᱤᱭᱮᱫ ᱠᱟᱱ, ᱚᱱᱟ ᱫᱚ ᱦᱚᱲᱢᱚ ᱠᱷᱚᱱ ᱵᱟᱦᱨᱮ ᱜᱮᱭᱟ᱾ ᱞᱚᱴ ᱜᱷᱩᱴᱤᱭᱟᱜ ᱫᱚ ᱟᱯᱱᱟᱨ ᱦᱚᱲᱢᱚ ᱨᱮᱭᱟᱜ ᱮ ᱠᱟᱹᱭ ᱫᱟ᱾ ᱚᱠᱚᱭ ᱞᱚᱴ ᱜᱷᱩᱴᱤᱭᱮᱫ ᱠᱟᱱ, ᱢᱮᱛᱟᱜ ᱢᱮ ᱠᱩᱠᱚᱨᱢᱚ, ᱢᱮᱛᱟᱜ ᱢᱮ ᱢᱤᱫᱴᱮᱱ ᱢᱟᱹᱭᱡᱤᱣ ᱛᱩᱞᱩᱡ ᱯᱷᱤᱡᱤᱠᱟᱞ ᱥᱚᱢᱵᱚᱱᱫᱷ, ᱱᱚᱣᱟ ᱫᱚ ᱢᱤᱫᱴᱮᱡ ᱞᱚᱴ ᱜᱷᱩᱴᱤ ᱠᱟᱹᱭ ᱨᱮ ᱦᱤᱡᱩᱜ ᱠᱟᱱᱟ᱾ ᱢᱤᱫᱴᱮᱱ ᱢᱟᱹᱭᱡᱤᱣ ᱛᱩᱞᱩᱡ ᱵᱟᱹᱲᱤᱡᱟᱜ ᱠᱟᱹᱢᱤ, ᱱᱚᱣᱟ ᱫᱚ ᱦᱚᱲᱢᱚ ᱦᱟᱹᱴᱤᱧ ᱨᱮᱭᱟᱜ ᱞᱚᱴ ᱜᱷᱩᱴᱤ ᱠᱩᱠᱚᱨᱢᱚ ᱠᱟᱹᱢᱤ ᱨᱮ ᱦᱤᱡᱩᱜ ᱠᱟᱱᱟ᱾ ᱛᱤᱱᱟᱹᱜ ᱟᱨ ᱠᱟᱹᱭ ᱠᱚ ᱢᱮᱱᱟᱜ, ᱚᱱᱟ ᱫᱚ ᱦᱚᱲᱢᱚ ᱠᱷᱚᱡ ᱵᱟᱦᱨᱮ ᱜᱮᱭᱟ, ᱢᱮᱱᱠᱷᱟᱡ ᱞᱚᱴ ᱜᱷᱩᱴᱤ ᱢᱤᱫᱴᱮᱡ ᱢᱟᱹᱭᱡᱤᱣ ᱛᱩᱞᱩᱡ ᱡᱟᱦᱟᱸᱭ ᱚᱱᱩᱪᱤᱛ ᱨᱤᱛᱤ ᱛᱮ, ᱵᱤᱱᱟᱹ ᱵᱮᱵᱚᱥᱛᱷᱟ ᱛᱮ, ᱵᱤᱱᱟᱹ ᱟᱹᱱ ᱟᱨ ᱟᱹᱨᱤ ᱛᱮ ᱡᱩᱫᱤ ᱩᱱᱤ ᱛᱩᱞᱩᱡ ᱢᱚᱛᱞᱚᱵ ᱥᱚᱢᱵᱚᱱᱫᱷ ᱮ ᱵᱮᱱᱟᱣᱮᱫ ᱠᱟᱱ ᱠᱷᱟᱡ, ᱵᱤᱱᱟᱹ ᱵᱟᱯᱞᱟ ᱛᱮ ᱥᱚᱢᱵᱚᱱᱫᱷ ᱮ ᱵᱮᱱᱟᱣᱮᱫ ᱠᱟᱱ ᱠᱷᱟᱡ, ᱵᱩᱡᱷᱟᱹᱣ ᱢᱮ ᱩᱱᱤ ᱫᱚ ᱞᱚᱴ ᱜᱷᱩᱴᱤ ᱠᱟᱹᱭ ᱨᱮ ᱢᱮᱱᱟᱭᱟ᱾ ᱟᱨ ᱞᱚᱴ ᱜᱷᱩᱴᱤ ᱠᱟᱹᱭ ᱫᱚ ᱤᱥᱥᱚᱨᱮ ᱟᱹᱲᱤᱥᱟᱜ ᱠᱟᱱᱟ, ᱤᱥᱥᱚᱨᱮ ᱨᱟᱸᱜᱟᱣᱟᱜ ᱠᱟᱱᱟ᱾ ᱚᱱᱠᱟᱱ ᱠᱚᱫᱚ ᱵᱟᱹᱲᱤᱡ ᱱᱚᱡᱚᱨ ᱛᱮ ᱧᱮᱞᱮᱫ ᱠᱚ ᱠᱟᱱᱟ, ᱚᱱᱠᱟᱱ ᱠᱚᱫᱚ ᱨᱟᱸᱜᱟᱣ ᱫᱨᱤᱥᱴᱤ ᱛᱮ ᱧᱮᱞᱮᱫ ᱠᱚ ᱠᱟᱱᱟ, ᱟᱨ ᱚᱱᱠᱟᱱ ᱠᱚᱫᱚ ᱥᱮᱨᱢᱟ ᱨᱟᱡᱽ ᱛᱮ ᱵᱟᱠᱚ ᱵᱚᱞᱚ ᱫᱟᱲᱮᱭᱟᱜᱼᱟ᱾ ᱪᱮᱫᱟᱜ ᱛᱮ ᱩᱱᱤ ᱫᱚ ᱟᱯᱱᱟᱨ ᱦᱚᱲᱢᱚ ᱵᱤᱨᱩᱫᱷ ᱛᱮᱭ ᱞᱚᱴ ᱜᱷᱚᱴ ᱫᱟ, ᱚᱠᱟ ᱫᱚ ᱤᱥᱥᱚᱨᱟᱜ ᱢᱚᱱᱫᱤᱨ ᱠᱟᱱ, ᱦᱮᱸ, ᱤᱥᱥᱚᱨ ᱵᱟᱵᱟᱣᱟᱜ ᱢᱤᱫᱴᱮᱡ ᱵᱚᱱᱫᱚᱵᱚᱥ ᱢᱮᱱᱟᱜᱼᱟ, ᱵᱟᱯᱞᱟ ᱵᱚᱱᱫᱚᱵᱚᱥ᱾ ᱚᱠᱚᱭ ᱵᱟᱯᱞᱟ ᱵᱚᱱᱫᱚᱵᱚᱥ ᱛᱮᱭ ᱵᱟᱸᱫᱷᱟᱣ ᱠᱟᱱ ᱥᱮ ᱵᱟᱯᱞᱟ ᱵᱚᱱᱫᱚᱵᱚᱥ ᱨᱮᱭᱟᱜ ᱫᱷᱟᱨᱟ ᱛᱮᱭ ᱛᱟᱲᱟᱢ ᱠᱟᱜ, ᱩᱱᱤ ᱫᱚ ᱥᱟᱹᱨᱤᱜᱮ ᱚᱱᱟ ᱢᱤᱫᱴᱮᱱ ᱦᱚᱲᱢᱚ ᱥᱚᱢᱵᱚᱱᱫᱷ ᱟᱡ ᱨᱮᱱ ᱢᱟᱹᱭᱡᱤᱣᱤ ᱛᱩᱞᱩᱡ, ᱟᱡ ᱨᱮᱱ ᱵᱟᱹᱦᱩ ᱛᱩᱞᱩᱡ ᱮ ᱵᱮᱱᱟᱣ ᱫᱟᱲᱮᱭᱟᱜᱼᱟ᱾ ᱢᱮᱱᱠᱷᱟᱱ ᱵᱤᱱᱟᱹ ᱟᱹᱱ ᱠᱟᱹᱱᱩᱱ ᱛᱮ, ᱵᱤᱱᱟᱹ ᱵᱟᱯᱞᱟ ᱛᱮ ᱡᱩᱫᱤ ᱡᱟᱦᱟᱸᱭ ᱟᱭᱟᱜ ᱦᱚᱲᱢᱚ ᱥᱚᱢᱵᱚᱱᱫᱷ ᱡᱟᱦᱟᱸᱭ ᱢᱟᱹᱭᱡᱤᱣᱤ ᱛᱩᱞᱩᱡ ᱮ ᱵᱮᱱᱟᱣᱮᱫ ᱠᱟᱱ ᱠᱷᱟᱡ, ᱩᱱᱤ ᱫᱚ ᱞᱚᱴ ᱜᱷᱩᱴᱤ ᱠᱟᱹᱭ ᱨᱮᱭ ᱛᱚᱞ ᱡᱟᱠᱲᱟᱣ ᱠᱟᱱᱟ᱾ ᱟᱨ ᱚᱱᱠᱟᱱ ᱠᱚᱫᱚ ᱤᱥᱥᱚᱨ ᱵᱟᱭ ᱠᱩᱥᱤᱭᱟᱠᱚ ᱠᱟᱱᱟ᱾ ᱟᱫᱚ ᱛᱤᱦᱤᱧ ᱵᱚᱱ ᱧᱮᱞ ᱠᱮᱭᱟ, ᱱᱚᱝᱠᱟᱱ ᱠᱚ ᱟᱹᱰᱤ ᱟᱭᱢᱟ ᱩᱛᱟᱹᱨ ᱢᱮᱱᱟᱜ ᱠᱚᱣᱟ᱾ ᱜᱚᱴᱟᱢ ᱧᱮᱞ ᱠᱚᱣᱟ, ᱡᱟᱦᱟᱸ ᱨᱟᱡᱽ ᱨᱮᱱ ᱜᱮ, ᱡᱟᱦᱟᱸ ᱴᱚᱴᱷᱟ ᱨᱮᱱ ᱜᱮ, ᱡᱟᱦᱟᱸ ᱫᱤᱥᱚᱢ ᱨᱮᱜᱮᱢ ᱪᱟᱞᱟᱣ ᱞᱮᱱᱠᱷᱟᱡ, ᱱᱚᱝᱠᱟᱱᱟᱜ ᱞᱚᱴ ᱜᱷᱩᱴᱤ ᱠᱟᱹᱭ ᱨᱮ ᱟᱹᱰᱤ ᱟᱭᱢᱟ ᱩᱛᱟᱹᱨ ᱛᱤᱦᱤᱧ ᱟᱵᱚ ᱵᱚᱭᱦᱟ ᱢᱤᱥᱨᱟ ᱠᱚᱠᱚ ᱛᱚᱞ ᱡᱟᱠᱲᱟᱣ ᱠᱟᱱᱟ᱾ ᱵᱤᱥᱣᱟᱹᱥᱤ ᱵᱚᱭᱦᱟ ᱢᱤᱥᱨᱟᱣᱟᱜ ᱢᱮᱱᱚᱜᱚᱜ ᱠᱟᱱᱟ, ᱱᱚᱝᱠᱟᱱ ᱠᱚ ᱢᱮᱱᱟᱜ ᱠᱚᱣᱟ᱾ ᱟᱹᱰᱤ ᱟᱭᱢᱟ ᱩᱛᱟᱹᱨ ᱯᱟᱥᱴᱚᱨ ᱠᱚ ᱱᱚᱝᱠᱟᱱᱟᱜ ᱠᱟᱹᱭ ᱜᱷᱟᱹᱴ ᱨᱮᱠᱚ ᱧᱩᱨᱩᱭᱮᱱᱟ᱾ ᱟᱹᱰᱤ ᱟᱭᱢᱟ ᱩᱛᱟᱹᱨ ᱵᱤᱥᱣᱟᱹᱥᱤ ᱠᱚ ᱱᱚᱝᱠᱟᱱ ᱞᱚᱴ ᱜᱷᱩᱴᱤ ᱠᱟᱹᱭ ᱛᱮᱠᱚ ᱧᱩᱨᱩᱭᱮᱱᱟ ᱟᱨ ᱤᱥᱥᱚᱨ ᱠᱷᱚᱡ ᱠᱚ ᱯᱟᱹᱥᱩᱲ ᱮᱱᱟ ᱟᱨ ᱢᱚᱡᱟᱜ ᱠᱚ ᱵᱟᱹᱜᱤᱭᱮᱫᱟ ᱟᱨ ᱢᱚᱡᱟᱜ ᱠᱷᱚᱡ ᱠᱚ ᱧᱩᱨᱩᱭᱮᱱᱟ᱾ ᱟᱫᱚ ᱛᱤᱦᱤᱧ ᱱᱚᱜᱼᱚ ᱱᱚᱝᱠᱟ ᱠᱟᱹᱢᱤ ᱨᱮ ᱛᱤᱱᱟᱹᱜ ᱢᱮᱱᱟᱜ ᱠᱚ? ᱚᱠᱚᱭ ᱞᱚᱴ ᱜᱷᱩᱴᱤ ᱠᱟᱹᱭ ᱨᱮ ᱩᱠᱩ ᱩᱠᱩ ᱛᱮᱭ ᱠᱟᱹᱢᱤᱭᱮᱫ ᱠᱟᱱ, ᱩᱠᱩ ᱪᱩᱠᱩ ᱛᱮᱭ ᱠᱟᱹᱢᱤᱭᱮᱫ ᱠᱟᱱ, ᱜᱷᱟᱨᱚᱸᱡᱽ ᱨᱮ ᱡᱩᱨᱤ ᱯᱟᱹᱨᱤ ᱢᱮᱱᱟᱜ ᱠᱤᱱᱟᱹ, ᱢᱮᱱᱠᱷᱟᱱ ᱩᱱᱤ ᱴᱷᱮᱡ ᱮᱲᱮ ᱨᱚᱲ ᱠᱟᱛᱮ ᱮᱴᱟᱜ ᱢᱟᱹᱭᱡᱤᱣᱤ ᱛᱩᱞᱩᱡ ᱥᱚᱢᱵᱚᱱᱫᱷ ᱮ ᱵᱮᱱᱟᱣᱮᱫ ᱠᱟᱱ, ᱮᱴᱟᱜ ᱠᱩᱲᱤ ᱛᱩᱞᱩᱡ ᱥᱚᱢᱵᱚᱱᱫᱷ ᱮ ᱵᱮᱱᱟᱣᱮᱫ ᱠᱟᱱ, ᱩᱱᱤ ᱫᱚ ᱞᱚᱴ ᱜᱷᱩᱴᱤ ᱠᱟᱹᱭ ᱛᱮ ᱯᱩᱨᱟᱹᱭ ᱡᱟᱠᱲᱟᱣ ᱠᱟᱱᱟ᱾ ᱟᱨ ᱩᱱᱤᱭᱟᱜ ᱥᱟᱹᱡᱟᱹᱭ ᱛᱮᱫ ᱫᱚ ᱱᱚᱨᱚᱠ ᱥᱮᱡ ᱠᱟᱱ ᱜᱮᱭᱟ᱾ ᱩᱱᱤᱭᱟᱜ ᱠᱩᱲᱟᱹᱭ ᱛᱮᱫ ᱫᱚ ᱩᱱᱤ ᱫᱚ ᱱᱚᱨᱚᱠ ᱥᱮᱡ ᱜᱮ ᱪᱟᱞᱟᱜᱼᱟ᱾ ᱟᱨ ᱩᱱᱤ ᱫᱚ ᱥᱮᱨᱢᱟ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱤᱥᱥᱚᱨ ᱫᱚ ᱱᱚᱝᱠᱟᱱ ᱠᱚᱭ ᱵᱤᱨᱩᱫᱷ ᱠᱚ ᱠᱟᱱᱟ, ᱱᱚᱝᱠᱟᱱ ᱠᱚᱭ ᱨᱟᱸᱜᱟᱣ ᱠᱚ ᱠᱟᱱᱟ, ᱱᱚᱝᱠᱟᱱ ᱠᱚᱭ ᱟᱹᱲᱤᱥ ᱠᱚ ᱠᱟᱱᱟ᱾ ᱟᱨ ᱟᱭᱟᱜ ᱨᱟᱡᱽ ᱛᱮ ᱵᱚᱞᱚᱜ ᱞᱟᱹᱜᱤᱫ ᱮᱠᱫᱚᱢᱮ ᱢᱟᱱᱟᱭᱮᱫ ᱠᱚ ᱠᱟᱱᱟ᱾ ᱟᱭᱟᱜ ᱨᱟᱡᱽ ᱛᱮ ᱵᱚᱞᱚᱜ ᱞᱟᱹᱜᱤᱫ ᱚᱱᱟ ᱫᱩᱣᱟᱹᱨ ᱫᱚ ᱩᱱᱤ ᱫᱚᱭ ᱥᱤᱧ ᱫᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱝᱠᱟ ᱞᱚᱴ ᱜᱷᱩᱴᱤ ᱠᱟᱹᱭ ᱨᱮ ᱟᱵᱚᱨᱮᱱ ᱟᱭᱢᱟ ᱩᱛᱟᱹᱨ ᱵᱚᱭᱦᱟ ᱢᱤᱥᱨᱟ ᱠᱚ ᱯᱟᱲᱟᱣ ᱠᱟᱱᱟ ᱥᱮ ᱢᱮᱱᱟᱜ ᱠᱚᱣᱟ᱾ ᱟᱫᱚ ᱛᱤᱦᱤᱧ ᱟᱢ ᱱᱚᱣᱟ ᱵᱟᱵᱚᱛ ᱨᱮ ᱦᱩᱫᱤᱥ ᱢᱮ, ᱟᱢ ᱪᱮᱫ ᱞᱮᱠᱟᱱᱟᱜ ᱨᱮ ᱢᱮᱱᱟᱢᱟ? ᱫᱮᱞᱟ ᱛᱮᱥᱟᱨᱟᱜ ᱵᱚᱱ ᱵᱟᱰᱟᱭᱟ᱾ ᱛᱮᱥᱟᱨᱟᱜ ᱫᱚ ᱠᱟᱱᱟ ᱡᱟᱠᱚᱵ ᱮ ᱚᱞ ᱠᱟᱜ ᱪᱤᱴᱷᱤ, ᱯᱟᱹᱦᱤᱞ ᱦᱟᱹᱴᱤᱧ ᱟᱨ ᱯᱟᱲᱦᱟᱣ ᱛᱮᱫ ᱫᱚ 20 ᱠᱟᱹᱞᱤ᱾ ᱚᱸᱰᱮ ᱢᱮᱱᱫᱟ, ᱮᱱᱛᱮ ᱢᱟᱱᱣᱟ ᱨᱮᱭᱟᱜ ᱮᱫᱽᱨᱮ ᱫᱚ ᱤᱥᱥᱚᱨᱟᱜ ᱫᱷᱚᱨᱚᱢ ᱵᱟᱭ ᱦᱩᱭ ᱚᱪᱚᱭᱟ᱾ ᱚᱠᱚᱭ ᱢᱟᱱᱣᱟᱭ ᱨᱟᱸᱜᱟᱜ ᱠᱟᱱᱟ, ᱩᱱᱤ ᱫᱚ ᱟᱭᱟᱜ ᱡᱤᱭᱚᱱ ᱨᱮ ᱤᱥᱥᱚᱨᱟᱜ ᱫᱷᱚᱨᱚᱢ ᱛᱮ ᱵᱟᱭ ᱦᱩᱭ ᱚᱪᱚ ᱫᱟᱲᱮᱭᱟᱜᱼᱟ᱾ ᱢᱮᱛᱟᱜ ᱢᱮ, ᱛᱮᱥᱟᱨᱟᱜ ᱫᱚ ᱪᱮᱫ ᱠᱟᱱᱟ? ᱨᱟᱸᱜᱟᱣ᱾ ᱛᱤᱦᱤᱧ ᱡᱟᱦᱟᱸᱭ ᱢᱟᱱᱣᱟ ᱥᱮ ᱡᱟᱦᱟᱸᱭ ᱦᱚᱲ ᱨᱟᱸᱜᱟᱣ ᱨᱮ ᱟᱭᱟᱜ ᱡᱤᱭᱚᱱᱮ ᱠᱷᱮᱢᱟᱣ ᱫᱟ, ᱩᱱᱤ ᱦᱚᱛᱮᱛᱮ ᱫᱷᱚᱨᱚᱢ ᱛᱮᱫ ᱜᱮ ᱵᱟᱝ ᱦᱩᱭᱩᱜᱼᱟ᱾ ᱪᱮᱫᱟᱜ ᱮᱱᱛᱮᱫ ᱤᱥᱥᱚᱨᱟᱜ ᱫᱷᱚᱨᱚᱢ ᱠᱟᱹᱢᱤ ᱨᱮ, ᱤᱥᱥᱚᱨᱟᱜ ᱠᱟᱹᱢᱤ ᱠᱚᱨᱮ, ᱤᱥᱥᱚᱨᱟᱜ ᱥᱮᱣᱟ ᱠᱚᱨᱮ ᱡᱟᱦᱟᱸᱭ ᱡᱩᱫᱤ ᱟᱭᱟᱜ ᱞᱤᱢᱤᱴ ᱠᱷᱚᱡ, ᱟᱭᱟᱜ ᱛᱷᱚᱲᱟ ᱥᱤᱢᱟᱹ ᱠᱷᱚᱡ, ᱟᱭᱟᱜ ᱞᱮᱵᱮᱞ ᱠᱷᱚᱡ ᱡᱩᱫᱤ ᱟᱹᱰᱤ ᱵᱟᱹᱲᱛᱤ ᱨᱟᱸᱜᱟᱜ ᱠᱟᱱ ᱠᱷᱟᱡ, ᱩᱱᱤ ᱫᱚ ᱚᱱᱟ ᱫᱷᱚᱨᱚᱢ ᱠᱷᱚᱱᱮ ᱯᱟᱹᱥᱩᱲᱚᱜ ᱠᱟᱱᱟ᱾ ᱪᱮᱫᱟᱜ ᱛᱮ ᱤᱥᱥᱚᱨ ᱫᱚ ᱚᱱᱟ ᱫᱷᱚᱨᱚᱢ ᱩᱱᱤᱭᱟᱜ ᱵᱟᱭ ᱟᱛᱟᱝᱟ᱾ ᱪᱮᱫᱟᱜ ᱛᱮ ᱤᱥᱥᱚᱨ ᱫᱚ ᱩᱱᱤᱭᱟᱜ ᱨᱟᱸᱜᱟᱣ ᱮ ᱟᱹᱲᱤᱥᱟᱜ ᱠᱟᱱᱟ᱾ ᱤᱥᱥᱚᱨ ᱫᱚ ᱚᱱᱠᱟᱱ ᱠᱚ ᱵᱟᱭ ᱟᱛᱟᱝ ᱮᱫ ᱠᱚ ᱠᱟᱱᱟ᱾ ᱦᱮᱸ, ᱯᱨᱚᱵᱷᱩ ᱡᱤᱥᱩ ᱢᱟᱹᱥᱤᱣᱟᱜ ᱵᱟᱵᱚᱛ ᱨᱮᱵᱚᱱ ᱜᱟᱯᱟᱞᱢᱟᱨᱟᱣ ᱞᱮᱠᱷᱟᱡ, ᱛᱤᱥ ᱨᱮ ᱢᱟᱱᱣᱟ ᱨᱩᱯ ᱛᱮᱭ ᱛᱟᱦᱮᱸ ᱠᱟᱱᱟ ᱱᱚᱣᱟ ᱫᱷᱟᱹᱨᱛᱤ ᱨᱮ, ᱛᱚᱵᱮ ᱤᱥᱥᱚᱨᱟᱜ ᱚᱲᱟᱜ ᱨᱮ ᱟᱹᱰᱤ ᱟᱭᱢᱟ ᱩᱛᱟᱹᱨ ᱵᱮᱯᱟᱨᱤ ᱠᱚᱫᱚ ᱦᱮᱡ ᱠᱟᱛᱮ ᱠᱚ ᱫᱚᱠᱟᱱ ᱠᱟᱜ ᱛᱟᱦᱮᱸᱧᱟ, ᱵᱤᱡᱽᱱᱮᱥ ᱵᱮᱯᱟᱨᱮᱫ ᱠᱟᱱ ᱛᱟᱦᱮᱸᱫ ᱠᱚ᱾ ᱟᱨ ᱩᱱᱤ ᱫᱚ ᱨᱟᱸᱜᱟᱣ ᱛᱮ ᱦᱮᱡ ᱠᱟᱛᱮ ᱩᱱᱠᱩ ᱠᱚ ᱡᱚᱛᱚᱭ ᱚᱪᱚᱜ ᱠᱮᱫ ᱠᱚᱣᱟ, ᱨᱩᱦᱮᱫ ᱠᱮᱫ ᱠᱚᱣᱟᱭ᱾ ᱪᱮᱫᱟᱜ ᱛᱮ ᱚᱱᱟ ᱢᱚᱱᱮ ᱛᱮᱫ ᱫᱚ ᱪᱮᱫ ᱛᱟᱦᱮᱸ ᱠᱟᱱ ᱛᱟᱭᱟ? ᱩᱱᱤ ᱫᱚ ᱚᱱᱟ ᱠᱷᱚᱡ ᱮ ᱪᱤᱠᱟᱭᱮᱫ ᱠᱚᱣᱟ? ᱩᱱᱤ ᱫᱚ ᱚᱱᱟ ᱠᱷᱚᱡ ᱮ ᱚᱪᱚᱜ ᱮᱫ ᱠᱚᱣᱟ, ᱤᱥᱥᱚᱨᱟᱜ ᱚᱲᱟᱜ ᱠᱷᱚᱡ ᱮ ᱚᱪᱚᱜ ᱮᱫ ᱠᱚᱣᱟ, ᱨᱟᱸᱜᱟᱣ ᱠᱟᱛᱮ ᱚᱸᱰᱮ ᱠᱷᱚᱡ ᱮ ᱞᱟᱜᱟ ᱠᱮᱫ ᱠᱚᱣᱟ᱾ ᱛᱚᱵᱮ ᱱᱚᱣᱟ ᱯᱨᱚᱵᱷᱩ ᱡᱤᱥᱩ ᱢᱟᱹᱥᱤ ᱚᱠᱟᱭ ᱨᱟᱸᱜᱟᱣ ᱞᱮᱱ, ᱚᱱᱟ ᱫᱚ ᱢᱤᱫᱴᱮᱡ ᱢᱚᱛᱞᱚᱵ ᱨᱮᱭᱟᱜ ᱨᱟᱸᱜᱟᱣ ᱛᱟᱦᱮᱸ ᱠᱟᱱᱟ᱾ ᱤᱥᱥᱚᱨᱟᱜ ᱚᱲᱟᱜ ᱨᱮ ᱩᱱᱠᱩ ᱫᱚ ᱵᱤᱡᱽᱱᱮᱥ ᱵᱮᱯᱟᱨ ᱠᱚ ᱮᱦᱚᱵ ᱠᱟᱜ ᱛᱟᱦᱮᱸᱧᱟ, ᱚᱸᱰᱮ ᱠᱷᱚᱡ ᱮ ᱩᱰᱩᱝ ᱠᱮᱫ ᱠᱚᱣᱟ, ᱵᱟᱭ ᱫᱚᱠᱟᱱ ᱦᱚᱪᱚᱣᱟᱜ ᱠᱚᱣᱟ᱾ ᱟᱫᱚ ᱚᱱᱟ ᱨᱟᱸᱜᱟᱣ ᱫᱚ ᱢᱤᱫᱴᱮᱱ ᱠᱟᱹᱢᱤ ᱨᱮᱭᱟᱜ ᱛᱟᱦᱮᱸ ᱠᱟᱱᱟ᱾ ᱢᱮᱱᱠᱷᱟᱱ ᱛᱤᱦᱤᱧ ᱟᱹᱰᱤ ᱟᱭᱢᱟ ᱩᱛᱟᱹᱨ ᱱᱚᱝᱠᱟ ᱵᱚᱱ ᱧᱮᱞ ᱠᱮᱠᱚᱣᱟ, ᱟᱛᱳ ᱚᱲᱟᱜ ᱨᱮ ᱥᱮ ᱟᱢᱟᱜ ᱟᱰᱮ ᱯᱟᱥᱮ ᱨᱮ ᱧᱮᱞ ᱠᱚᱢ, ᱡᱟᱦᱟᱱ ᱠᱟᱛᱷᱟ ᱛᱮᱜᱮ ᱟᱹᱰᱤ ᱰᱷᱮᱨ ᱮ ᱨᱟᱸᱜᱟᱣ ᱜᱚᱫᱚᱜᱼᱟ᱾ ᱟᱨ ᱱᱮᱜᱼᱮ ᱫᱟᱞ, ᱱᱮᱜᱼᱮ ᱵᱟᱝ, ᱞᱟᱹᱲᱦᱟᱹᱭ ᱨᱮᱭᱟᱜ ᱠᱩᱨᱩᱢᱩᱴᱩᱭᱟ ᱩᱱᱤ ᱫᱚ᱾ ᱚᱱᱠᱟᱱ ᱠᱚ ᱚᱠᱚᱭ ᱤᱥᱥᱚᱨᱟᱜ ᱠᱟᱹᱢᱤ ᱨᱮ, ᱤᱥᱥᱚᱨᱟᱜ ᱠᱚᱭ ᱡᱚᱝ ᱨᱮ, ᱥᱮᱣᱟ ᱫᱮᱣᱟ ᱨᱮ, ᱜᱤᱨᱡᱟᱹ ᱫᱮᱣᱟ ᱥᱮᱣᱟ ᱨᱮ, ᱵᱷᱟᱹᱜᱤ ᱥᱚᱢᱵᱟᱫ ᱯᱟᱥᱱᱟᱣ ᱨᱮ, ᱤᱥᱥᱚᱨᱟᱜ ᱢᱤᱢᱤᱫ ᱠᱟᱢ ᱠᱟᱡᱽ ᱨᱮ, ᱚᱱᱟ ᱠᱚ ᱠᱟᱹᱢᱤ ᱨᱮ ᱡᱩᱫᱤ ᱨᱟᱸᱜᱟᱜ ᱠᱟᱱ ᱠᱷᱟᱡ, ᱩᱱᱤ ᱫᱚ ᱤᱥᱥᱚᱨ ᱵᱟᱭ ᱟᱛᱟᱝ ᱮᱭᱟ ᱟᱨ ᱟᱭᱟᱜ ᱥᱮᱨᱢᱟ ᱨᱟᱡᱽ ᱛᱮ ᱵᱟᱭ ᱵᱚᱞᱚ ᱦᱚᱪᱚᱣᱟᱭᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱟᱹᱰᱤ ᱩᱛᱟᱹᱨ ᱵᱤᱥᱣᱟᱹᱥᱤ ᱵᱚᱭᱦᱟ ᱢᱤᱥᱨᱟ ᱠᱚ ᱱᱚᱝᱠᱟ ᱠᱚ ᱧᱮᱞᱚᱜᱚᱜ ᱠᱟᱱᱟ, ᱚᱠᱚᱭ ᱫᱚᱠᱚ ᱨᱟᱸᱜᱟᱜ ᱠᱟᱱᱟ᱾ ᱥᱮᱣᱟ ᱠᱟᱹᱢᱤ ᱨᱮ ᱟᱹᱰᱤ ᱟᱭᱢᱟ ᱩᱛᱟᱹᱨ ᱯᱟᱥᱴᱚᱨ ᱠᱚ ᱱᱚᱝᱠᱟ ᱢᱮᱱᱟᱜ ᱠᱚᱣᱟ, ᱨᱟᱸᱜᱟᱜ ᱠᱚ᱾ ᱥᱮᱣᱟ ᱫᱮᱣᱟ ᱠᱟᱹᱢᱤ ᱨᱮ ᱟᱹᱰᱤ ᱟᱭᱢᱟ ᱩᱛᱟᱹᱨ ᱦᱟᱯᱲᱟᱢ ᱠᱚ ᱱᱚᱝᱠᱟ ᱢᱮᱱᱟᱜ ᱠᱚᱣᱟ, ᱨᱟᱸᱜᱟᱜ ᱠᱟᱱᱟ ᱠᱚ᱾ ᱟᱹᱰᱤ ᱟᱭᱢᱟ ᱩᱛᱟᱹᱨ ᱵᱤᱥᱣᱟᱹᱥᱤ ᱵᱚᱭᱦᱟ ᱢᱤᱥᱨᱟ, ᱢᱩᱨᱩᱵᱵᱤ ᱠᱚ ᱱᱚᱝᱠᱟ ᱢᱮᱱᱟᱜ ᱠᱚᱣᱟ, ᱚᱠᱚᱭ ᱫᱚᱠᱚ ᱨᱟᱸᱜᱟᱜ ᱠᱟᱱ᱾ ᱟᱨ ᱚᱱᱟ ᱨᱟᱸᱜᱟᱣ ᱫᱚ ᱚᱱᱟ ᱫᱷᱚᱨᱚᱢ ᱠᱷᱚᱡ ᱮ ᱚᱨ ᱯᱟᱹᱥᱩᱲ ᱠᱟᱜ ᱠᱚᱣᱟ ᱩᱱᱠᱩ ᱫᱚ, ᱟᱨ ᱩᱱᱠᱩ ᱟᱠᱚᱣᱟᱜ ᱡᱤᱭᱚᱱ ᱠᱚ ᱵᱮᱨᱵᱟᱫ ᱪᱟᱵᱟᱣ ᱠᱟᱜᱼᱟ᱾ ᱛᱤᱦᱤᱧ ᱚᱱᱟ ᱤᱭᱟᱹᱛᱮ ᱟᱢ ᱥᱚᱱᱛᱚᱨᱚᱜ ᱨᱮᱭᱟᱜ ᱟᱹᱛ ᱟᱨ ᱚᱠᱛᱮ ᱠᱟᱱ ᱛᱟᱢᱟ᱾ ᱟᱢ ᱥᱚᱱᱛᱚᱨᱚᱜ ᱢᱮ᱾ ᱤᱥᱥᱚᱨᱟᱜ ᱠᱟᱛᱷᱟ ᱠᱚ ᱛᱩᱞᱩᱡ ᱟᱸᱡᱚᱢ ᱠᱟᱛᱮ, ᱩᱱᱤᱭᱟᱜ ᱠᱟᱛᱷᱟ ᱢᱚᱱ ᱚᱱᱛᱚᱨ ᱨᱮ ᱫᱚᱦᱚ ᱠᱟᱛᱮ, ᱚᱠᱟ ᱫᱤᱱᱟᱹᱢ ᱫᱤᱱᱮᱢ ᱠᱚᱭ ᱡᱚᱝᱮᱫ ᱠᱟᱱ, ᱚᱠᱟ ᱩᱱᱤ ᱞᱟᱹᱜᱤᱫ ᱮᱢ ᱫᱮᱣᱟ ᱥᱮᱣᱟᱭᱮᱫ ᱠᱟᱱ, ᱚᱱᱟ ᱛᱟᱞᱟᱨᱮ ᱟᱞᱚᱢ ᱨᱟᱸᱜᱟᱜᱼᱟ᱾ ᱥᱮ ᱟᱢᱟᱜ ᱡᱤᱭᱚᱱ ᱨᱮ ᱟᱞᱚᱢ ᱨᱟᱸᱜᱟᱜᱼᱟ᱾ ᱱᱚᱝᱠᱟ ᱟᱢ ᱠᱩᱨᱩᱢᱩᱴᱩᱭ ᱢᱮ, ᱵᱚᱞᱮ ᱟᱢ ᱨᱟᱸᱜᱟᱣ ᱨᱮᱭᱟᱜ ᱡᱟᱹᱨᱩᱲ ᱜᱮ ᱟᱞᱚ ᱯᱟᱲᱟᱣᱟᱢ, ᱛᱟᱠᱤ ᱡᱮᱢᱚᱱ ᱤᱥᱥᱚᱨ ᱟᱢ ᱦᱚᱛᱮᱛᱮ ᱨᱟᱹᱥᱠᱟᱹ, ᱟᱢᱟᱜ ᱠᱟᱛᱷᱟ ᱠᱚ ᱟᱸᱡᱚᱢ ᱠᱟᱛᱮ ᱟᱢᱟᱜ ᱢᱤᱢᱤᱫ ᱫᱮᱣᱟ ᱥᱮᱣᱟ ᱠᱚᱭ ᱟᱛᱟᱝ, ᱟᱨ ᱩᱱᱤ ᱥᱮᱫ ᱠᱷᱚᱱ ᱵᱷᱚᱨ ᱟᱨ ᱫᱟᱭᱟ ᱟᱨ ᱫᱩᱞᱟᱹᱲ ᱡᱮᱢᱚᱱ ᱟᱢᱮᱢ ᱧᱟᱢ᱾ ᱟᱫᱚ ᱛᱤᱦᱤᱧ ᱟᱢ ᱦᱩᱫᱤᱥ ᱦᱩᱭᱩᱜ ᱛᱟᱢᱟ, ᱟᱢ ᱪᱮᱫ ᱞᱮᱠᱟᱱᱟᱜ ᱨᱮ ᱢᱮᱱᱟᱢᱟ᱾ ᱫᱮᱞᱟ ᱞᱟᱦᱟ ᱥᱮᱫ ᱵᱚᱱ ᱵᱟᱰᱟᱭᱟ ᱟᱨ ᱯᱩᱱᱟᱜ ᱵᱚᱱ ᱵᱟᱰᱟᱭᱟ, ᱟᱨ ᱚᱱᱟ ᱫᱚᱵᱚᱱ ᱧᱟᱢ ᱠᱮᱭᱟ ᱡᱟᱠᱚᱵᱟᱜ ᱪᱤᱴᱷᱤ ᱛᱮᱥᱟᱨ ᱦᱟᱹᱴᱤᱧ ᱟᱨ ᱯᱟᱲᱦᱟᱣ ᱛᱮᱫ ᱫᱚ 16 ᱠᱟᱹᱞᱤ᱾ ᱚᱸᱰᱮᱭ ᱢᱮᱱᱫᱟ, ᱮᱱᱛᱮ ᱚᱠᱟᱨᱮ ᱦᱤᱥᱠᱟᱹ ᱟᱨ ᱫᱩᱞᱟ ᱫᱩᱞᱤ, ᱚᱸᱰᱮ ᱫᱚ ᱜᱩᱞᱢᱟᱞ ᱟᱨ ᱥᱟᱱᱟᱢ ᱞᱮᱠᱟ ᱵᱟᱹᱲᱤᱡ ᱠᱟᱹᱢᱤ ᱠᱚ ᱦᱩᱭᱩᱜᱼᱟ᱾ ᱵᱚᱞᱮ ᱱᱚᱰᱮ ᱵᱚᱱ ᱧᱮᱞ ᱠᱮᱭᱟ ᱯᱩᱱᱟᱜ ᱫᱚ ᱠᱟᱱᱟ ᱦᱤᱥᱠᱟᱹ᱾ ᱡᱟᱦᱟᱸᱭ ᱨᱮ ᱦᱤᱥᱠᱟᱹ ᱢᱮᱱᱟᱜ ᱟᱨ ᱫᱩᱞᱟ ᱫᱩᱞᱤ ᱢᱮᱱᱟᱜ, ᱚᱸᱰᱮ ᱫᱚ ᱞᱚᱴ ᱜᱷᱩᱴᱤ ᱠᱟᱹᱭ ᱦᱚᱸ ᱦᱩᱭᱩᱜ ᱠᱟᱱᱟ᱾ ᱦᱤᱥᱠᱟᱹ ᱫᱚ ᱢᱤᱫᱴᱮᱱ ᱱᱚᱝᱠᱟᱱᱟᱜ ᱠᱟᱱᱟ, ᱟᱡ ᱨᱮᱱ ᱜᱟᱛᱮ ᱡᱩᱫᱤ ᱞᱚᱴ ᱜᱷᱩᱴᱤ ᱠᱟᱹᱭ ᱨᱮ ᱯᱟᱲᱟᱣ ᱟᱠᱟᱱ ᱠᱷᱟᱡ, ᱛᱚᱵᱮ ᱱᱩᱭ ᱦᱚᱸ ᱩᱱᱤ ᱧᱮᱞ ᱠᱟᱛᱮ ᱦᱤᱥᱠᱟᱹᱜᱼᱟ᱾ ᱳ, ᱩᱱᱤ ᱫᱚ ᱢᱤᱫᱴᱮᱱ ᱟᱹᱰᱤ ᱢᱚᱡᱽ ᱢᱟᱹᱭᱡᱤᱣ ᱛᱩᱞᱩᱡ ᱢᱚᱛᱞᱚᱵᱮ ᱫᱚᱦᱚ ᱟᱠᱟᱫᱼᱟ, ᱤᱧ ᱦᱚᱸᱧ ᱚᱱᱠᱟ ᱞᱮᱜᱟᱭᱟ᱾ ᱳ, ᱩᱱᱤ ᱫᱚ ᱱᱚᱝᱠᱟᱱᱟᱜ ᱦᱟᱸᱰᱮ ᱠᱷᱚᱡ ᱯᱚᱭᱥᱟ ᱟᱹᱛᱠᱤᱨ ᱠᱟᱛᱮ ᱱᱚᱝᱠᱟᱱᱟᱜ ᱮ ᱠᱟᱹᱢᱤ ᱠᱮᱫᱟ, ᱳ, ᱤᱧ ᱦᱚᱸᱧ ᱱᱚᱝᱠᱟ ᱞᱮᱜᱟᱭᱟ᱾ ᱦᱤᱥᱠᱟᱹ ᱢᱮᱱᱟᱜᱼᱟ, ᱩᱱᱤᱭᱟᱜ ᱧᱮᱞ ᱠᱟᱛᱮ, ᱮᱴᱟᱜ ᱠᱚᱣᱟᱜ ᱧᱮᱞ ᱠᱟᱛᱮ ᱟᱡ ᱦᱚᱸ ᱚᱱᱟ ᱠᱷᱚᱡ ᱵᱟᱹᱲᱛᱤ ᱪᱤᱠᱟ ᱥᱟᱱᱟᱭᱮᱭᱟ᱾ ᱟᱨ ᱱᱚᱣᱟ ᱦᱤᱥᱠᱟᱹ ᱫᱚ ᱱᱚᱝᱠᱟᱱᱟᱜ ᱠᱟᱱᱟ, ᱚᱸᱰᱮ ᱫᱚ ᱞᱚᱴ ᱜᱷᱩᱴᱤ ᱦᱚᱸ ᱦᱩᱭᱩᱜ ᱠᱟᱱᱟ, ᱚᱸᱰᱮ ᱫᱚ ᱦᱟᱺᱰᱤ ᱧᱩ ᱯᱟᱹᱨᱣᱟᱹ ᱧᱩ ᱦᱚᱸ ᱦᱩᱭᱩᱜ ᱠᱟᱱᱟ, ᱚᱸᱰᱮ ᱫᱚ ᱵᱟᱹᱲᱤᱡ ᱵᱟᱹᱲᱤᱡ ᱠᱟᱹᱢᱤ ᱠᱚ ᱦᱩᱭᱩᱜ ᱠᱟᱱᱟ᱾ ᱪᱮᱫᱟᱜ ᱛᱮ ᱩᱱᱤ ᱵᱷᱤᱛᱨᱤ ᱨᱮ ᱦᱤᱥᱠᱟᱹ ᱢᱮᱱᱟᱜᱼᱟ᱾ ᱟᱨ ᱚᱠᱚᱭ ᱦᱤᱥᱠᱟᱹ ᱠᱟᱛᱮ ᱮ ᱠᱟᱹᱢᱤᱭᱮᱫ ᱠᱟᱱ, ᱦᱤᱥᱠᱟᱹ ᱠᱟᱛᱮ ᱟᱭᱟᱜ ᱡᱤᱭᱚᱱᱮ ᱠᱷᱮᱢᱟᱣᱮᱫ ᱠᱟᱱ, ᱩᱱᱤ ᱫᱚ ᱯᱨᱚᱵᱷᱩ ᱵᱟᱭ ᱟᱛᱟᱝ ᱮᱭᱟ, ᱥᱮ ᱚᱱᱟ ᱥᱮᱨᱢᱟ ᱨᱟᱡᱽ ᱛᱮ ᱵᱚᱞᱚᱜ ᱠᱷᱚᱱᱮ ᱩᱱᱤ ᱫᱚᱭ ᱯᱟᱹᱥᱩᱲᱚᱜᱼᱟ, ᱥᱮ ᱚᱱᱠᱟᱱᱤᱡ ᱫᱚ ᱵᱟᱭ ᱵᱚᱞᱚ ᱫᱟᱲᱮᱭᱟᱜᱼᱟ᱾ ᱛᱤᱦᱤᱧ ᱫᱩᱞᱟᱹᱲᱤᱭᱟᱹ ᱵᱚᱭᱦᱟ ᱢᱤᱥᱨᱟ ᱠᱚ, ᱟᱹᱰᱤ ᱟᱭᱢᱟ ᱩᱛᱟᱹᱨ ᱱᱚᱝᱠᱟᱱ ᱵᱚᱭᱦᱟ ᱢᱤᱥᱨᱟ ᱠᱚᱠᱚ ᱧᱟᱢᱚᱜ ᱠᱟᱱᱟ, ᱚᱠᱚᱭ ᱫᱚ ᱢᱚᱱ ᱚᱱᱛᱚᱨ ᱨᱮ ᱥᱚᱥᱛᱚᱨ ᱨᱮᱭᱟᱜ ᱠᱟᱛᱷᱟ ᱠᱚᱭ ᱯᱟᱲᱦᱟᱣ ᱫᱟ, ᱫᱮᱣᱟ ᱥᱮᱣᱟᱭ ᱪᱟᱞᱟᱜ ᱠᱟᱱᱟ, ᱠᱚᱭ ᱡᱚᱝ ᱡᱤᱭᱚᱱᱮ ᱠᱷᱮᱢᱟᱣ ᱫᱟ, ᱟᱨᱦᱚᱸ ᱟᱨ ᱵᱷᱟᱜᱤ ᱵᱷᱟᱜᱤ ᱵᱚᱭᱦᱟ ᱢᱤᱥᱨᱟ ᱠᱚ ᱛᱩᱞᱩᱡ, ᱫᱷᱚᱨᱚᱢ ᱦᱚᱲ ᱠᱚ ᱛᱩᱞᱩᱡ ᱫᱩᱲᱩᱵ ᱛᱤᱸᱜᱩᱜ ᱠᱟᱱᱟ, ᱢᱮᱱᱠᱷᱟᱱ ᱮᱴᱟᱜ ᱠᱚ ᱧᱮᱞᱛᱮ ᱩᱱᱤ ᱫᱚ ᱦᱤᱥᱠᱟᱹ ᱛᱟᱦᱮᱱ ᱠᱟᱱ ᱛᱟᱭᱟ, ᱟᱨ ᱩᱱᱤ ᱦᱚᱸ ᱟᱡ ᱦᱚᱸ ᱚᱱᱠᱟᱭ ᱠᱟᱹᱢᱤᱭᱮᱫᱟ᱾ ᱟᱫᱚ ᱯᱟᱹᱥᱩᱲ ᱠᱟᱱᱟᱭ ᱩᱱᱤ, ᱢᱚᱡᱟᱜ ᱠᱷᱚᱡ ᱯᱟᱹᱥᱩᱲ ᱠᱟᱱᱟ, ᱢᱮᱛᱟᱜ ᱢᱮ ᱚᱱᱟ ᱵᱮᱫᱷᱚᱨᱚᱢ ᱨᱮᱭᱟᱜ ᱠᱟᱹᱢᱤ ᱨᱮᱜᱮ ᱟᱭᱟᱜ ᱡᱤᱭᱚᱱᱮ ᱠᱷᱮᱢᱟᱣ ᱮᱫᱟ᱾ ᱪᱮᱫᱟᱜ ᱛᱮ ᱩᱱᱤ ᱫᱚ ᱦᱤᱥᱠᱟᱹᱭ ᱨᱟᱡᱽ ᱠᱟᱱᱟ ᱩᱱᱤ ᱵᱷᱤᱛᱨᱤ ᱨᱮ᱾ ᱟᱨ ᱱᱚᱝᱠᱟᱱ ᱠᱚᱫᱚ ᱯᱨᱚᱵᱷᱩ ᱟᱭᱟᱜ ᱨᱟᱡᱽ ᱛᱮ, ᱥᱮᱨᱢᱟ ᱨᱟᱡᱽ ᱛᱮ ᱵᱟᱭ ᱵᱚᱞᱚ ᱦᱚᱪᱚ ᱟᱠᱚ ᱠᱟᱱᱟ᱾ ᱚᱱᱠᱟᱱ ᱠᱚᱫᱚ ᱥᱮ ᱱᱚᱜᱼᱚ ᱱᱚᱝᱠᱟ ᱛᱤᱱᱟᱹᱜ ᱠᱚ ᱠᱟᱹᱢᱤᱭᱮᱫ ᱠᱟᱱ, ᱯᱨᱚᱵᱷᱩ ᱫᱚ ᱟᱭᱟᱜ ᱨᱟᱡᱽ ᱛᱮ ᱵᱟᱭ ᱵᱚᱞᱚ ᱦᱚᱪᱚ ᱠᱚᱣᱟ᱾ ᱟᱹᱰᱤ ᱯᱩᱥᱴᱟᱹᱣ ᱛᱮ, ᱟᱹᱰᱤ ᱥᱟᱯᱷᱟ ᱥᱟᱹᱯᱷᱤ ᱵᱟᱭᱵᱮᱞ ᱮ ᱢᱮᱱᱫᱟ᱾ ᱫᱩᱞᱟᱹᱲᱤᱭᱟᱹ ᱵᱚᱭᱦᱟ ᱢᱤᱥᱨᱟ, ᱟᱢ ᱛᱮᱦᱮᱧ ᱦᱩᱫᱤᱥ ᱦᱩᱭᱩᱜ ᱛᱟᱢᱟ, ᱟᱫᱚ ᱟᱢ ᱪᱮᱫ ᱞᱮᱠᱟ ᱢᱮᱱᱟᱢᱟ, ᱚᱠᱟᱴᱟᱜ ᱞᱮᱵᱮᱞ ᱨᱮ ᱛᱮᱦᱮᱧ ᱢᱮᱱᱟᱢᱟ? ᱫᱮᱞᱟ ᱞᱟᱦᱟ ᱥᱮᱫ ᱵᱚᱱ ᱵᱟᱰᱟᱭᱟ, ᱢᱩᱪᱟᱹᱫᱟᱜ ᱟᱨ ᱢᱚᱬᱮᱭᱟᱜ ᱵᱚᱱ ᱵᱟᱰᱟᱭᱟ᱾ ᱚᱱᱟ ᱫᱚ ᱪᱮᱫ ᱠᱟᱱᱟ? ᱡᱮ ᱠᱤ ᱤᱥᱥᱚᱨ ᱵᱟᱭ ᱠᱩᱥᱤᱭᱟᱜ ᱠᱟᱱᱟ ᱟᱨ ᱚᱱᱟ ᱤᱭᱟᱹᱛᱮ ᱥᱮᱨᱢᱟ ᱨᱟᱡᱽ ᱵᱟᱠᱚ ᱵᱚᱞᱚ ᱫᱟᱲᱮᱭᱟᱜ ᱠᱟᱱᱟ᱾ ᱯᱟᱹᱦᱤᱞ ᱯᱟᱛᱨᱟᱥ 5 ᱦᱟᱹᱴᱤᱧ 5 ᱠᱟᱹᱞᱤ, ᱚᱱᱟ ᱫᱚ ᱠᱟᱱᱟ ᱫᱷᱚᱢᱚᱠ ᱥᱮ ᱜᱷᱚᱢᱚᱱᱰ᱾ ᱚᱠᱚᱭ ᱫᱷᱚᱢᱚᱠ ᱠᱟᱱ, ᱡᱟᱦᱟᱱᱟᱜ ᱠᱟᱹᱢᱤ ᱨᱮᱭ ᱫᱷᱚᱢᱚᱠᱮᱫ ᱠᱟᱱ, ᱤᱥᱥᱚᱨᱟᱜ ᱫᱮᱣᱟ ᱥᱮᱣᱟ ᱨᱮᱭ ᱫᱷᱚᱢᱚᱠᱮᱫ ᱠᱟᱱ, ᱫᱷᱟᱹᱨᱛᱤ ᱛᱟᱲᱟᱢ ᱴᱩᱰᱟᱹᱝ ᱨᱮᱭ ᱫᱷᱚᱢᱚᱠᱮᱫ ᱠᱟᱱ, ᱥᱮ ᱩᱱᱤ ᱵᱷᱤᱛᱨᱤ ᱨᱮ ᱜᱷᱚᱢᱚᱱᱰ ᱢᱮᱱᱟᱜᱼᱟ, ᱩᱱᱤ ᱫᱚ ᱤᱥᱥᱚᱨᱟᱜ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱱᱚᱣᱟ ᱯᱟᱴ ᱵᱚᱱ ᱯᱟᱲᱦᱟᱣᱟ᱾ ᱚᱱᱟᱜᱮ ᱮ ᱟᱯᱮ ᱠᱚᱢ ᱩᱢᱮᱨ ᱨᱮᱱ ᱠᱚ, ᱢᱩᱨᱩᱵᱵᱤ ᱠᱚ ᱴᱷᱮᱱ ᱜᱚᱵᱚᱞᱚᱜ ᱯᱮ᱾ ᱦᱮᱸ, ᱟᱯᱮ ᱥᱟᱱᱟᱢ ᱠᱚᱜᱮ ᱟᱯᱮ ᱟᱯᱮ ᱥᱮᱡ ᱢᱚᱱ ᱱᱤᱫᱷᱟᱹᱱ ᱯᱟᱴᱷᱮᱠ ᱡᱚᱝ ᱯᱮ᱾ ᱮᱱᱛᱮ ᱤᱥᱥᱚᱨ ᱫᱚ ᱫᱷᱚᱢᱚᱠ ᱠᱚᱭ ᱛᱤᱸᱜᱩ ᱫᱟᱨᱟᱢ ᱠᱚᱣᱟ, ᱢᱮᱱᱠᱷᱟᱱ ᱱᱤᱫᱷᱟᱹᱱ ᱠᱚᱫᱚᱭ ᱫᱟᱭᱟᱣ ᱠᱚᱣᱟ᱾ ᱢᱮᱱᱫᱟᱭ, ᱮ ᱠᱚᱢ ᱩᱢᱮᱨ ᱨᱮᱱ ᱠᱚ, ᱢᱮᱱᱫᱟᱭ, ᱮ ᱠᱚᱢ ᱩᱢᱮᱨ ᱨᱮᱱ ᱠᱚ, ᱚᱠᱚᱭ ᱢᱩᱨᱩᱵᱵᱤ ᱠᱟᱱ ᱠᱚ, ᱩᱱᱠᱩ ᱜᱚᱵᱚᱞ ᱨᱮ ᱛᱟᱦᱮᱱ ᱯᱮ᱾ ᱛᱮ ᱩᱱᱠᱩ ᱴᱷᱮᱡ ᱫᱚ ᱫᱟᱢᱟᱱᱟᱜ ᱠᱟᱛᱷᱟ ᱯᱮ ᱟᱸᱡᱚᱢᱟ, ᱫᱷᱚᱨᱚᱢ ᱨᱮᱭᱟᱜ ᱠᱟᱛᱷᱟ ᱯᱮ ᱟᱸᱡᱚᱢᱟ, ᱵᱷᱟᱹᱜᱤᱭᱟᱜ ᱠᱟᱛᱷᱟ ᱯᱮ ᱟᱸᱡᱚᱢᱟ᱾ ᱪᱮᱫᱟᱜ ᱛᱮ ᱠᱚᱢ ᱩᱢᱮᱨ ᱨᱮ ᱚᱠᱚᱭ ᱛᱟᱦᱮᱸ ᱠᱟᱱ, ᱩᱱᱠᱩ ᱨᱮᱫᱚ ᱵᱤᱥᱮᱥ ᱜᱷᱚᱢᱚᱱᱰ ᱛᱟᱦᱮᱱ ᱠᱟᱱᱟ, ᱫᱷᱚᱢᱚᱠᱚᱜ ᱠᱟᱱᱟ ᱠᱚ, ᱤᱥᱥᱚᱨᱟᱜ ᱠᱟᱛᱷᱟ ᱪᱮᱫ ᱡᱚᱝ ᱠᱷᱚᱡ ᱠᱚ ᱫᱷᱚᱢᱚᱠᱚᱜ ᱠᱟᱱᱟ᱾ ᱟᱨ ᱜᱟᱛᱮ ᱥᱚᱝᱜᱚᱛᱤ ᱛᱮ ᱩᱱᱠᱩ ᱫᱚ ᱚᱱᱟ ᱫᱷᱚᱢᱚᱠ ᱥᱮ ᱜᱷᱚᱢᱚᱱᱰ ᱠᱚ ᱪᱮᱫ ᱫᱟ, ᱟᱨ ᱫᱷᱚᱨᱚᱢ ᱨᱮᱭᱟᱜ ᱦᱚᱨ ᱥᱮᱫ ᱵᱟᱝ ᱞᱟᱦᱟᱜ ᱥᱟᱱᱟ ᱠᱚᱣᱟ᱾ ᱟᱫᱚ ᱤᱥᱥᱚᱨᱮ ᱢᱮᱱᱫᱟ ᱱᱚᱣᱟ ᱯᱟᱴ ᱨᱮ, ᱱᱚᱣᱟ ᱯᱟᱴ ᱨᱮ ᱯᱩᱥᱴᱟᱹᱣ ᱛᱮ ᱢᱮᱱᱫᱟ, ᱤᱥᱥᱚᱨ ᱫᱚ ᱚᱠᱚᱭ ᱠᱚ ᱫᱷᱚᱢᱚᱠᱮᱫ ᱠᱟᱱ ᱥᱮ ᱠᱚ ᱜᱷᱚᱢᱚᱱᱰᱮᱫ ᱠᱟᱱ, ᱩᱱᱠᱩ ᱫᱚᱭ ᱛᱤᱸᱜᱩ ᱫᱟᱨᱟᱢ ᱠᱚᱣᱟ᱾ ᱦᱟᱯᱚᱢ, ᱛᱤᱸᱜᱩ ᱫᱟᱨᱟᱢ ᱫᱚ ᱪᱮᱫ ᱞᱮᱠᱟᱱᱟᱜ ᱠᱟᱱᱟ? ᱟᱢ ᱡᱩᱫᱤ ᱟᱢᱟᱜ ᱦᱚᱨ ᱛᱮᱢ ᱪᱟᱞᱟᱜ ᱠᱟᱱ ᱠᱷᱟᱡ, ᱟᱢ ᱞᱟᱦᱟᱨᱮ ᱡᱟᱦᱟᱸᱭ ᱦᱮᱡ ᱮᱱᱟ ᱟᱨᱮ ᱢᱮᱛᱟᱢ ᱠᱟᱱᱟ, "ᱦᱟᱯᱚᱢ, ᱱᱚᱰᱮ ᱛᱤᱸᱜᱩᱱ ᱢᱮ, ᱱᱚᱰᱮ ᱠᱷᱚᱡ ᱟᱞᱚᱢ ᱞᱟᱦᱟᱜᱼᱟ᱾ ᱪᱮᱫᱟᱜ ᱛᱮ ᱟᱢ ᱫᱚ ᱱᱚᱣᱟ ᱦᱚᱨ ᱛᱮ ᱪᱟᱞᱟᱜ ᱞᱮᱠ ᱵᱟᱝ ᱠᱟᱱᱟᱢ, ᱪᱮᱫᱟᱜ ᱛᱮ ᱟᱢ ᱫᱚ ᱱᱚᱰᱮ ᱵᱚᱞᱚᱜ ᱞᱮᱠ ᱢᱟᱱ ᱵᱟᱝ ᱠᱟᱱᱟᱢ?" ᱚᱱᱠᱟᱜᱮ ᱚᱠᱚᱭ ᱫᱷᱚᱢᱚᱠ ᱛᱮ ᱡᱤᱭᱚᱱ ᱠᱚ ᱠᱷᱮᱢᱟᱣᱮᱫ ᱠᱟᱱ ᱥᱮ ᱜᱷᱚᱢᱚᱱᱰ ᱛᱮ ᱡᱤᱭᱚᱱ ᱠᱚ ᱠᱷᱮᱢᱟᱣᱮᱫ ᱠᱟᱱ, ᱩᱱᱠᱩ ᱫᱚ ᱤᱥᱥᱚᱨᱮ ᱛᱤᱸᱜᱩ ᱫᱟᱨᱟᱢ ᱠᱚᱣᱟ᱾ ᱢᱮᱱᱠᱷᱟᱱ ᱚᱠᱚᱭ ᱱᱤᱫᱷᱟᱹᱱ ᱛᱮ ᱟᱭᱟᱜ ᱡᱤᱭᱚᱱᱮ ᱠᱷᱮᱢᱟᱜ ᱠᱟᱱ, ᱤᱥᱥᱚᱨ ᱫᱚ ᱩᱱᱠᱩᱭ ᱵᱷᱚᱨ ᱠᱚᱣᱟ ᱟᱨ ᱩᱱᱠᱩᱣᱟᱜ ᱟᱥ ᱠᱚᱭ ᱯᱩᱨᱟᱹᱣ ᱛᱟᱠᱚᱣᱟ ᱟᱨ ᱩᱱᱠᱩ ᱫᱚᱭ ᱟᱛᱟᱝ ᱠᱚᱣᱟ᱾ ᱟᱫᱚ ᱛᱤᱦᱤᱧ ᱱᱚᱣᱟ ᱯᱟᱴ ᱛᱮ ᱯᱩᱥᱴᱟᱹᱣ ᱛᱮ ᱵᱟᱰᱟᱭᱚᱜ ᱠᱟᱱᱟ, ᱚᱠᱚᱭ ᱜᱷᱚᱢᱚᱸᱰ ᱠᱟᱱ ᱥᱮ ᱫᱷᱚᱢᱚᱠᱚᱜ ᱠᱟᱱ ᱟᱭᱟᱜ ᱡᱤᱭᱚᱱ ᱨᱮ, ᱩᱱᱤ ᱫᱚ ᱥᱮᱨᱢᱟ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱹᱰᱤ ᱯᱩᱥᱴᱟᱹᱣ ᱛᱮ ᱱᱚᱣᱟ ᱯᱟᱴ ᱨᱮ ᱥᱮ ᱱᱚᱣᱟ ᱵᱷᱤᱰᱤᱭᱳ ᱨᱮ, ᱠᱟᱹᱴᱤᱡ ᱢᱟᱪᱷᱟ ᱱᱚᱣᱟ ᱵᱷᱤᱰᱤᱭᱳ ᱨᱮᱧ ᱵᱟᱰᱟᱭ ᱦᱚᱪᱚ ᱠᱮᱫ ᱵᱚᱱᱟ, ᱱᱚᱣᱟ ᱢᱚᱬᱮ ᱨᱚᱠᱚᱢᱟᱜ ᱠᱟᱹᱢᱤ ᱨᱮ ᱚᱠᱚᱭ ᱛᱟᱦᱮᱱ ᱠᱟᱱ, ᱩᱱᱠᱩ ᱫᱚ ᱥᱮᱨᱢᱟ ᱨᱟᱡᱽ ᱛᱮ ᱵᱟᱠᱚ ᱵᱚᱞᱚ ᱫᱟᱲᱮᱭᱟᱜᱼᱟ᱾ ᱟᱫᱚ ᱛᱤᱦᱤᱧ ᱟᱢ ᱦᱩᱫᱤᱥ ᱦᱩᱭᱩᱜ ᱛᱟᱢᱟ, ᱟᱢ ᱪᱮᱫ ᱞᱮᱠᱟᱱ ᱵᱤᱥᱣᱟᱹᱥᱤ ᱠᱟᱱᱟᱢ, ᱟᱢ ᱪᱮᱫ ᱞᱮᱠᱟᱱᱤᱡ ᱯᱟᱥᱴᱚᱨ ᱠᱟᱱᱟᱢ, ᱟᱢ ᱪᱮᱫ ᱞᱮᱠᱟᱱᱤᱡ ᱦᱟᱯᱲᱟᱢ ᱠᱟᱱᱟᱢ, ᱟᱢ ᱪᱮᱫ ᱞᱮᱠᱟᱱᱤᱡ ᱢᱩᱨᱩᱵᱵᱤ ᱠᱟᱱᱟᱢ, ᱟᱢ ᱪᱮᱫ ᱞᱮᱠᱟᱱᱤᱡ ᱜᱤᱨᱡᱟᱹ ᱪᱟᱞᱟᱣ ᱵᱮᱱᱟᱣᱤᱡ ᱠᱟᱱᱟᱢ, ᱟᱢ ᱪᱮᱫ ᱞᱮᱠᱟᱱᱤᱡ ᱡᱩᱣᱟᱹᱱ ᱫᱚᱞ ᱪᱟᱞᱟᱣ ᱵᱮᱱᱟᱣᱤᱡ ᱠᱟᱱᱟᱢ, ᱟᱢ ᱪᱮᱫ ᱞᱮᱠᱟᱱᱤᱡ ᱠᱚᱭ ᱡᱚᱝ ᱴᱤᱢ ᱪᱟᱞᱟᱣ ᱵᱮᱱᱟᱣᱤᱡ ᱠᱟᱱᱟᱢ, ᱟᱢ ᱪᱮᱫ ᱞᱮᱠᱟᱱᱤᱡ ᱟᱢᱟᱜ ᱠᱞᱟᱥ ᱨᱮᱱ ᱟᱹᱭᱩᱨᱤᱡ ᱠᱟᱱᱟᱢ, ᱟᱢ ᱪᱮᱫ ᱞᱮᱠᱟᱱᱤᱡ ᱟᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱠᱟᱹᱢᱤ ᱪᱟᱞᱟᱣ ᱵᱮᱱᱟᱣᱤᱡ ᱠᱟᱱᱟᱢ᱾ ᱛᱤᱦᱤᱧ ᱱᱤᱫᱷᱟᱹᱱ ᱠᱟᱛᱮ ᱟᱢ ᱛᱟᱦᱮᱱ ᱦᱩᱭᱩᱜ ᱛᱟᱢᱟ, ᱤᱥᱥᱚᱨ ᱵᱚᱛᱚᱨ ᱠᱟᱛᱮ ᱛᱟᱦᱮᱱ ᱦᱩᱭᱩᱜ ᱛᱟᱢᱟ, ᱛᱚᱵᱮ ᱩᱱᱤ ᱤᱥᱥᱚᱨᱟᱜ ᱨᱟᱡᱽ ᱨᱮᱢ ᱵᱚᱞᱚ ᱫᱟᱲᱮᱭᱟᱜᱼᱟ᱾ ᱱᱚᱣᱟ ᱠᱚ ᱚᱠᱟ ᱞᱟᱹᱭᱮᱱ, ᱱᱚᱝᱠᱟᱱᱟᱜ ᱠᱟᱹᱢᱤ ᱠᱚᱨᱮ ᱡᱩᱫᱤ ᱛᱤᱦᱤᱧ ᱵᱷᱩᱞ ᱪᱩᱠ ᱛᱮ, ᱵᱮᱵᱟᱰᱟᱭ ᱛᱮ, ᱟᱹᱰᱤ ᱢᱤᱥᱴᱮᱠ ᱛᱮ ᱟᱢ ᱡᱩᱫᱤᱢ ᱛᱟᱲᱟᱢᱮᱫ ᱠᱟᱱ ᱠᱷᱟᱡ, ᱛᱤᱦᱤᱧ ᱦᱚᱸ ᱥᱚᱱᱛᱚᱨᱚᱜ ᱢᱮ, ᱤᱥᱥᱚᱨᱟᱜ ᱨᱟᱡᱽ ᱛᱮ ᱵᱟᱝᱠᱷᱟᱡ ᱵᱟᱢ ᱵᱚᱞᱚ ᱫᱟᱲᱮᱭᱟᱜᱼᱟ᱾ ᱟᱫᱚ ᱛᱤᱦᱤᱧ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱛᱤᱦᱤᱧ ᱟᱢ ᱢᱚᱱ ᱟᱹᱪᱩᱨ ᱛᱟᱢ, ᱢᱚᱱ ᱯᱷᱮᱨᱟᱣ ᱛᱟᱢ᱾ ᱮᱱᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱜᱮ ᱚᱠᱟ ᱫᱚ ᱤᱥᱥᱚᱨᱟᱜ ᱠᱟᱛᱷᱟ ᱟᱢᱮᱢ ᱟᱸᱡᱚᱢᱮᱫ ᱠᱟᱱ, ᱪᱷᱟᱱ ᱵᱷᱟᱨ ᱛᱮ ᱤᱱᱟᱹ ᱚᱠᱛᱮ ᱜᱮ ᱟᱢᱟᱜ ᱢᱚᱱ ᱫᱚ ᱟᱢ ᱟᱹᱪᱩᱨ ᱦᱩᱭᱩᱜ ᱛᱟᱢᱟ᱾ ᱟᱨ ᱚᱱᱠᱟ ᱞᱮᱠᱟᱛᱮ ᱟᱹᱪᱩᱨ ᱠᱟᱛᱮ ᱡᱩᱫᱤ ᱟᱢᱟᱜ ᱡᱤᱵᱚᱱᱮᱢ ᱯᱷᱮᱨᱟᱣᱮᱫ ᱠᱟᱱ ᱠᱷᱟᱡ, ᱤᱥᱥᱚᱨᱮᱢ ᱥᱟᱨᱦᱟᱣ ᱤᱫᱤ ᱠᱟᱱ ᱠᱷᱟᱡ, ᱩᱱᱤᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱟᱢᱟᱜ ᱡᱤᱭᱚᱱ ᱨᱮᱫᱚ ᱯᱚᱨᱤᱵᱚᱨᱛᱚᱱ ᱦᱮᱡ ᱫᱟᱲᱮᱭᱟᱜᱼᱟ᱾ ᱟᱢᱟᱜ ᱡᱤᱭᱚᱱ ᱨᱮᱫᱚ ᱤᱥᱥᱚᱨ ᱟᱢᱮ ᱟᱛᱟᱝ ᱢᱮᱭᱟ᱾ ᱟᱢᱟᱜ ᱡᱤᱭᱚᱱ ᱨᱮ ᱤᱥᱥᱚᱨ ᱟᱢᱮ ᱟᱛᱟᱝ ᱢᱮᱭᱟ, ᱟᱢᱮ ᱜᱚᱲᱚᱣᱟᱢᱟ, ᱟᱢᱮ ᱵᱷᱚᱨᱢᱟ ᱟᱨ ᱟᱭᱟᱜ ᱫᱟᱭᱟ ᱫᱩᱞᱟᱹᱲ ᱟᱢ ᱨᱮᱭ ᱥᱚᱫᱚᱨᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱫᱚ ᱤᱥᱥᱚᱨᱟᱜ ᱠᱟᱛᱷᱟ ᱠᱚ ᱡᱚᱛᱚ ᱴᱷᱟᱹᱭ ᱨᱮ, ᱡᱚᱛᱚ ᱡᱟᱭᱜᱟ ᱨᱮ ᱥᱮ ᱟᱭᱢᱟ ᱨᱚᱠᱚᱢ ᱫᱷᱟᱨᱟ ᱛᱮ ᱛᱤᱦᱤᱧ ᱟᱢᱮᱢ ᱧᱟᱢ ᱫᱟ, ᱢᱮᱱᱠᱷᱟᱱ ᱚᱱᱟ ᱧᱟᱢ ᱠᱟᱛᱮ ᱢᱚᱱ ᱠᱚᱢ ᱯᱷᱮᱨᱟᱣᱮᱫ ᱛᱟᱢᱟ ᱥᱮ ᱵᱟᱝ? ᱟᱢ ᱢᱚᱱᱮᱢ ᱟᱹᱪᱩᱨ ᱠᱟᱜ ᱛᱟᱢᱟ ᱥᱮ ᱵᱟᱝ? ᱥᱮ ᱩᱠᱩ ᱪᱩᱠᱩ ᱛᱮ ᱱᱚᱝᱠᱟᱱᱟᱜ ᱞᱚᱴ ᱜᱷᱩᱴᱤ ᱠᱟᱹᱭ ᱨᱮ ᱢᱮᱱᱟᱢᱟ? ᱥᱮ ᱟᱢᱨᱮ ᱫᱷᱚᱢᱚᱠ, ᱥᱮ ᱟᱢᱨᱮ ᱜᱷᱚᱢᱚᱱᱰ, ᱥᱮ ᱟᱢᱨᱮ ᱦᱤᱥᱠᱟᱹ ᱢᱮᱱᱟᱜᱼᱟ ᱛᱤᱦᱤᱧ? ᱟᱢᱨᱮ ᱨᱟᱸᱜᱟᱣ ᱢᱮᱱᱟᱜᱼᱟ ᱛᱤᱦᱤᱧ? ᱡᱩᱫᱤ ᱱᱚᱝᱠᱟ ᱠᱟᱛᱮ ᱫᱮᱱᱤᱠ ᱡᱤᱵᱚᱱᱮᱢ ᱠᱷᱮᱢᱟᱣᱮᱫ ᱛᱟᱢ ᱠᱷᱟᱡ, ᱟᱢ ᱫᱚ ᱠᱟᱹᱭ ᱨᱮ ᱢᱮᱱᱟᱢᱟ᱾ ᱟᱨ ᱡᱟᱦᱟᱸ ᱛᱤᱱᱟᱹᱜ ᱢᱟᱹᱥᱤ ᱦᱚᱨ ᱨᱮ ᱛᱟᱦᱮᱸ ᱠᱟᱛᱮ ᱦᱚᱸ ᱟᱢ ᱫᱚ ᱥᱮᱨᱢᱟ ᱨᱟᱡᱽ ᱛᱮ ᱵᱟᱢ ᱵᱚᱞᱚ ᱫᱟᱲᱮᱭᱟᱜᱼᱟ᱾ ᱚᱠᱟ ᱛᱮᱦᱮᱧ ᱯᱟᱴ ᱨᱮᱢ ᱟᱸᱡᱚᱢ ᱠᱟᱜ, ᱚᱠᱟ ᱛᱮᱦᱮᱧ ᱱᱚᱣᱟ ᱵᱷᱟᱹᱜᱤ ᱠᱟᱛᱷᱟ, ᱥᱚᱱᱚᱛ ᱠᱟᱛᱷᱟ ᱦᱚᱛᱮ ᱛᱮ ᱛᱮᱦᱮᱧ ᱟᱢ ᱞᱟᱹᱭ ᱦᱩᱭ ᱠᱟᱱ ᱥᱮ ᱟᱢᱮᱢ ᱟᱸᱡᱚᱢ ᱠᱟᱜ, ᱱᱚᱣᱟ ᱢᱚᱱ ᱚᱱᱛᱚᱨ ᱨᱮ ᱨᱮᱵᱮᱫ ᱡᱚᱝ ᱢᱮ᱾ ᱟᱨ ᱱᱚᱝᱠᱟᱱᱟᱜ ᱨᱮ ᱡᱩᱫᱤ ᱢᱮᱱᱟᱢ ᱠᱷᱟᱡ, ᱛᱮᱦᱮᱧ ᱥᱚᱱᱛᱚᱨᱚᱜ ᱢᱮ ᱟᱨ ᱱᱚᱣᱟ ᱠᱚ ᱵᱟᱹᱜᱤᱭ ᱢᱮ ᱟᱨ ᱤᱥᱥᱚᱨ ᱫᱮᱣᱟ ᱥᱮᱣᱟ ᱪᱮᱫ ᱢᱮ᱾ ᱟᱨ ᱤᱥᱥᱚᱨ ᱵᱟᱵᱟ ᱟᱢᱟᱜ ᱡᱤᱭᱚᱱ ᱨᱮᱭ ᱠᱟᱹᱢᱤᱭᱟ, ᱟᱢᱮ ᱟᱹᱭᱩᱨ ᱢᱮᱭᱟ, ᱟᱢᱮ ᱜᱚᱲᱚ ᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱟᱜ ᱫᱟᱭᱟ ᱟᱨ ᱫᱩᱞᱟᱹᱲ ᱟᱯᱮ ᱛᱩᱞᱩᱡ ᱛᱟᱦᱮᱱ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ, ᱱᱚᱣᱟ ᱠᱚ ᱠᱟᱹᱢᱤ ᱨᱮ ᱚᱠᱚᱭ ᱛᱟᱦᱮᱱ ᱠᱟᱱ, ᱩᱱᱤ ᱫᱚ ᱤᱥᱥᱚᱨ ᱵᱟᱵᱟ ᱟᱭᱟᱜ ᱨᱟᱡᱽ ᱨᱮ ᱵᱚᱞᱚᱜ ᱠᱷᱚᱱᱮ ᱩᱰᱩᱝᱮᱭᱟ ᱥᱮ ᱵᱟᱭ ᱵᱚᱞᱚ ᱫᱟᱲᱮᱭᱟᱜᱼᱟ ᱤᱥᱥᱚᱨᱟᱜ ᱨᱟᱡᱽ ᱨᱮ, ᱥᱮᱨᱢᱟ ᱨᱟᱡᱽ ᱨᱮ ᱩᱱᱤ ᱵᱟᱭ ᱵᱚᱞᱚ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱫᱚ ᱢᱤᱢᱤᱫ ᱠᱚ ᱞᱟᱹᱜᱤᱫ ᱱᱚᱣᱟ ᱠᱟᱱ ᱜᱮᱭᱟ, ᱵᱚᱞᱮ ᱩᱱᱤ ᱥᱚᱱᱛᱚᱨᱚᱜ ᱢᱟ᱾ ᱟᱢ ᱫᱚ ᱡᱟᱦᱟᱸ ᱨᱟᱡᱽ ᱨᱮᱱ ᱠᱷᱚᱱ ᱠᱷᱟᱡ ᱜᱮᱭᱟᱢ, ᱡᱟᱦᱟᱸ ᱡᱟᱭᱜᱟ ᱨᱮᱱ ᱠᱟᱱ ᱜᱮᱭᱟᱢ, ᱡᱟᱦᱟᱱ ᱟᱛᱳ ᱨᱮᱱ ᱠᱟᱱ ᱜᱮᱭᱟᱢ, ᱡᱟᱦᱟᱸ ᱛᱤᱱᱟᱹᱜ ᱥᱟᱺᱜᱤᱧ ᱨᱮᱱ ᱠᱟᱱ ᱜᱮᱭᱟᱢ, ᱟᱢ ᱛᱮᱦᱮᱧ ᱥᱚᱱᱛᱚᱨᱚᱜ ᱢᱮ, ᱥᱚᱱᱛᱚᱨᱚᱜ ᱢᱮ᱾ ᱟᱢᱟᱜ ᱢᱚᱱ ᱚᱱᱛᱚᱨ ᱤᱥᱥᱚᱨ ᱴᱷᱮᱡ ᱡᱤᱢᱟᱹᱭ ᱢᱮ ᱟᱨ ᱟᱹᱰᱤ ᱥᱚᱱᱛᱚᱨ ᱠᱟᱛᱮ ᱱᱚᱣᱟ ᱫᱷᱟᱹᱨᱛᱤ ᱛᱟᱲᱟᱢ ᱢᱮ, ᱡᱮᱢᱚᱱ ᱚᱱᱟ ᱨᱟᱡᱽ ᱛᱮᱢ ᱵᱚᱞᱚ ᱫᱟᱲᱮᱭᱟᱜᱼᱟ᱾ ᱟᱨ ᱵᱟᱝᱠᱷᱟᱱ ᱯᱷᱟᱭᱫᱟ ᱪᱮᱫ? ᱢᱟᱹᱥᱤᱢ ᱟᱸᱜᱚᱪ ᱠᱟᱫᱮᱭᱟ, ᱵᱟᱭᱵᱮᱞ ᱨᱮᱭᱟᱜ ᱠᱟᱛᱷᱟ ᱠᱚᱢ ᱟᱸᱡᱚᱢ ᱠᱟᱜᱼᱟ, ᱟᱨ ᱡᱩᱫᱤ ᱚᱱᱟ ᱨᱟᱡᱽ ᱛᱮ ᱵᱟᱢ ᱵᱚᱞᱚ ᱫᱟᱲᱮᱭᱟᱜ ᱠᱷᱟᱡ, ᱛᱚᱵᱮ ᱟᱢᱟᱜ ᱡᱤᱭᱚᱱ ᱨᱮ ᱪᱮᱫ ᱮᱢ ᱯᱷᱟᱭᱫᱟ ᱠᱮᱫᱟ? ᱪᱮᱫ ᱞᱟᱹᱜᱤᱫ ᱟᱢ ᱢᱟᱹᱥᱤᱢ ᱯᱟᱸᱡᱟ ᱠᱮᱫᱮᱭᱟ? ᱡᱩᱫᱤ ᱚᱱᱟ ᱨᱟᱡᱽ ᱛᱮᱜᱮ, ᱥᱮᱨᱢᱟ ᱨᱟᱡᱽ ᱛᱮ ᱡᱩᱫᱤ ᱵᱟᱢ ᱵᱚᱞᱚ ᱫᱟᱲᱮᱭᱟᱜ ᱠᱷᱟᱡ, ᱪᱮᱫ ᱯᱷᱟᱭᱫᱟ ᱦᱩᱭᱱᱟ? ᱟᱢ ᱫᱚ ᱪᱮᱫ ᱮᱢ ᱞᱟᱵᱷ ᱡᱚᱝ ᱱᱟ? ᱟᱢᱟᱜ ᱡᱤᱭᱚᱱ ᱨᱮᱢᱟ ᱫᱩᱠ ᱟᱨ ᱠᱚᱥᱴᱚ ᱜᱮ ᱛᱚᱵᱮ ᱛᱟᱦᱮᱸᱭᱮᱱ᱾ ᱚᱱᱟ ᱤᱭᱟᱹᱛᱮ ᱟᱹᱛ ᱟᱨ ᱚᱠᱛᱮ ᱢᱮᱱᱟᱜᱼᱟ, ᱛᱮᱦᱮᱧ ᱢᱚᱱ ᱟᱹᱪᱩᱨ ᱛᱟᱢ᱾ ᱟᱢᱟᱜ ᱡᱤᱭᱚᱱ ᱨᱮ ᱤᱥᱥᱚᱨᱮ ᱠᱟᱹᱢᱤᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚᱧ ᱵᱟᱰᱟᱭ ᱦᱚᱪᱚ ᱵᱚᱱᱟ, ᱟᱹᱰᱤ ᱟᱭᱢᱟ ᱩᱛᱟᱹᱨ ᱵᱚᱭᱦᱟ ᱢᱤᱥᱨᱟ ᱥᱩᱨ ᱥᱟᱺᱜᱤᱧ ᱠᱷᱚᱡ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱯᱮ ᱨᱮᱡᱤᱥᱴᱨᱮᱥᱚᱱ ᱠᱟᱛᱮ ᱟᱯᱮᱭᱟᱜ ᱱᱮᱦᱚᱨ ᱠᱚᱯᱮ ᱫᱚᱦᱚ ᱠᱟᱜᱼᱟ᱾ ᱟᱫᱚᱧ ᱵᱟᱰᱟᱭ ᱦᱚᱪᱚ ᱵᱚᱱᱟ, ᱟᱯᱮ ᱞᱟᱹᱜᱤᱫ ᱟᱹᱰᱤ ᱟᱥ ᱟᱨ ᱵᱷᱚᱨᱥᱟ ᱟᱨ ᱟᱹᱰᱤ ᱡᱟᱢᱟᱲ ᱠᱟᱛᱮ, ᱟᱹᱰᱤ ᱵᱤᱥᱣᱟᱹᱥ ᱠᱟᱛᱮ ᱤᱥᱥᱚᱨ ᱴᱷᱮᱡ ᱫᱤᱱᱟᱹᱢ ᱫᱤᱱ ᱟᱯᱮᱭᱟᱜ ᱞᱟᱹᱭ ᱟᱠᱟᱱ ᱱᱮᱦᱚᱨ ᱠᱚᱞᱮ ᱡᱤᱢᱟᱹᱭᱮᱫᱟ᱾ ᱟᱨ ᱟᱯᱮᱭᱟᱜ ᱢᱚᱱ ᱚᱱᱛᱚᱨ ᱤᱥᱥᱚᱨ ᱴᱷᱮᱡ ᱡᱤᱢᱟᱹᱭ ᱯᱮ᱾ ᱟᱯᱮ ᱦᱚᱸ ᱵᱤᱥᱣᱟᱹᱥᱚᱜ ᱛᱟᱵᱚᱱ ᱯᱮ, ᱡᱟᱢᱟᱲ ᱠᱟᱱ ᱛᱟᱦᱮᱱ ᱛᱟᱵᱚᱱ ᱯᱮ᱾ ᱤᱥᱥᱚᱨ ᱟᱯᱮᱭᱟᱜ ᱡᱤᱵᱚᱱ ᱨᱮ ᱫᱤᱱᱟᱹᱢ ᱫᱤᱱ ᱢᱤᱫᱴᱤᱡ ᱵᱚᱫᱚᱞ ᱛᱮᱫ ᱟᱹᱜᱩᱭᱟ, ᱫᱤᱱᱟᱹᱢ ᱫᱤᱱ ᱢᱤᱫᱴᱤᱡ ᱪᱟᱸᱜᱟᱭ ᱟᱹᱜᱩᱭᱟ, ᱫᱤᱱᱟᱹᱢ ᱫᱤᱱ ᱟᱯᱮᱭᱟᱜ ᱡᱤᱭᱚᱱ ᱨᱮ, ᱟᱯᱮᱭᱟᱜ ᱜᱷᱟᱨᱚᱸᱡᱽ ᱨᱮ ᱦᱟᱦᱟᱲᱟ ᱠᱟᱹᱢᱤ, ᱟᱭᱟᱜ ᱫᱩᱞᱟᱹᱲᱮ ᱥᱚᱫᱚᱨᱟ ᱟᱨ ᱟᱯᱮ ᱵᱷᱚᱨ ᱟᱨᱮ ᱥᱟᱹᱦᱟᱹᱭ ᱯᱮᱭᱟ ᱟᱨ ᱵᱟᱭ ᱵᱟᱹᱜᱤ ᱯᱮᱭᱟ᱾ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱮᱫᱟ ᱟᱨ ᱟᱢᱟᱜ ᱜᱷᱟᱨᱚᱸᱡᱽ ᱨᱮ ᱟᱭᱢᱟ ᱨᱚᱠᱚᱢᱟᱜ ᱪᱤᱱᱛᱟᱹ ᱨᱮ, ᱟᱭᱢᱟ ᱨᱚᱠᱚᱢᱟᱜ ᱦᱩᱫᱤᱥ ᱨᱮ, ᱟᱭᱢᱟ ᱨᱚᱠᱚᱢᱟᱜ ᱯᱚᱱᱛᱷᱟ ᱨᱮ, ᱟᱭᱢᱟ ᱨᱚᱠᱚᱢᱟᱜ ᱠᱟᱹᱢᱤ ᱠᱚ ᱵᱟᱝ ᱯᱩᱨᱟᱹᱜ ᱨᱮ, ᱟᱹᱰᱤ ᱦᱩᱫᱤᱥ ᱟᱨ ᱪᱤᱱᱛᱟᱹ ᱠᱚᱨᱮ ᱢᱮᱱᱟᱢᱟ, ᱛᱚᱵᱮ ᱟᱢᱟᱜ ᱦᱚᱸ ᱡᱩᱫᱤ ᱱᱮᱦᱚᱨ ᱟᱢ ᱫᱚᱦᱚ ᱥᱟᱱᱟᱭᱮᱫ ᱢᱮ ᱠᱷᱟᱡ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱯᱷᱳᱱ ᱠᱟᱛᱮ ᱵᱟᱰᱟᱭ ᱡᱚᱝ ᱢᱮ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ᱾ ᱛᱚᱵᱮ ᱟᱢᱟᱜ ᱱᱮᱦᱚᱨ ᱦᱚᱸᱢ ᱞᱟᱹᱭ ᱫᱟᱲᱮᱭᱟᱜᱼᱟ᱾ ᱞᱟᱜᱟᱛᱟᱨ ᱟᱢᱟᱜ ᱱᱮᱦᱚᱨ ᱠᱚ ᱤᱥᱥᱚᱨ ᱴᱷᱮᱡ ᱞᱮ ᱡᱤᱢᱟᱹᱭᱟ ᱟᱨ ᱤᱥᱥᱚᱨ ᱫᱚ ᱟᱢᱟᱜ ᱜᱷᱟᱨᱚᱸᱡᱽ ᱨᱮ, ᱟᱢᱟᱜ ᱢᱚᱱ ᱚᱱᱛᱚᱨ ᱨᱮ, ᱟᱢᱨᱮᱱ ᱵᱚᱭᱦᱟ ᱢᱤᱥᱨᱟ ᱠᱚᱨᱮ, ᱟᱢᱨᱮᱱ ᱜᱤᱫᱽᱨᱟᱹ ᱠᱚᱨᱮ, ᱟᱢᱟᱜ ᱠᱟᱢᱠᱟᱡᱽ ᱠᱚᱨᱮ ᱫᱤᱱᱟᱹᱢ ᱫᱤᱱ, ᱫᱤᱱᱟᱹᱢ ᱫᱤᱱ ᱢᱤᱫᱴᱤᱡ ᱠᱟᱛᱮ ᱵᱚᱫᱚᱞᱮ ᱟᱹᱜᱩᱭᱟ ᱟᱨ ᱟᱢ ᱚᱱᱟ ᱫᱚᱢ ᱟᱴᱠᱟᱨᱟ ᱟᱨ ᱟᱢᱟᱜ ᱡᱤᱭᱚᱱ ᱨᱮ ᱢᱤᱫᱴᱤᱡ ᱢᱟᱨᱟᱝ ᱜᱚᱦᱟ ᱦᱩᱭᱩᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ ᱟᱨ ᱤᱥᱥᱚᱨᱟᱜ ᱠᱟᱛᱷᱟ ᱠᱷᱚᱡ ᱵᱚᱱ ᱪᱮᱫᱟ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱦᱤᱡᱩᱜᱼᱟ ᱟᱵᱚ ᱡᱚᱛᱚ ᱠᱚ ᱤᱫᱤ ᱵᱚᱱ ᱞᱟᱹᱜᱤᱫ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾